ᱢᱤᱨᱟᱵᱟᱭ ᱪᱟᱱᱩ ᱚᱞᱤᱢᱯᱤᱠ ᱨᱮ ᱛᱮᱭᱟᱨ ᱠᱮᱫᱟᱭ ᱱᱟᱜᱟᱢ, ᱣᱮᱴ ᱞᱤᱯᱷᱴᱤᱝ ᱨᱮ ᱦᱟᱢᱮᱴ ᱠᱮᱫᱟᱭ ᱥᱤᱞᱵᱷᱟᱨ ᱢᱮᱰᱮᱞ᱾ ᱠᱳᱨᱳᱱᱟ ᱟᱡᱟᱨ ᱨᱮᱱᱟᱜ ᱮᱥᱮᱨ ᱛᱟᱞᱟᱨᱮ ᱯᱤᱮᱢ ᱱᱚᱨᱮᱱᱫᱨᱚ ᱢᱳᱫᱤᱭᱟᱜ ᱢᱟᱨᱟᱝ ᱩᱪᱷᱟᱹᱱ, ᱨᱮᱸᱜᱮᱡ ᱚᱨᱮᱡ ᱦᱚᱲ ᱠᱚ ᱟᱱᱱᱟ ᱩᱛᱥᱚᱵ ᱛᱟᱞᱟᱛᱮ ᱮᱢᱟ ᱠᱚᱣᱟᱭ 10 ᱠᱤᱞᱳ ᱠᱟᱛᱮ ᱨᱮᱥᱚᱱ᱾ ᱛᱮᱦᱮᱧ ᱠᱟᱱᱟ ᱟᱥᱟᱲ ᱯᱩᱨᱱᱤᱢᱟ, ᱱᱚᱣᱟ ᱞᱮᱥᱟᱲᱦᱮᱫ ᱛᱮ ᱯᱟᱧᱪᱮᱛ ᱵᱩᱨᱩ ᱨᱮᱭᱟᱜ ᱢᱟᱨᱟᱝ ᱵᱩᱨᱩ ᱛᱷᱟᱱ ᱨᱮᱠᱚ ᱵᱚᱸᱜᱟ ᱵᱩᱨᱩ ᱠᱮᱫᱟ᱾ ᱯᱩᱨᱵᱚ ᱩᱛᱛᱚᱨ ᱨᱮᱱ ᱤᱨᱟᱹᱞ ᱜᱚᱴᱟᱝ ᱥᱤᱮᱢ ᱥᱟᱞᱟᱜ ᱯᱚᱱᱚᱛ ᱠᱚᱨᱮᱱᱟᱜ ᱟᱹᱰᱤ ᱜᱚᱴᱟᱝ ᱠᱟᱛᱷᱟ ᱤᱫᱤ ᱠᱟᱛᱮ ᱜᱟᱞᱢᱟᱨᱟᱣᱟᱭ ᱦᱳᱢ ᱢᱤᱱᱤᱥᱴᱟᱨ ᱚᱢᱤᱛ ᱥᱟᱦ᱾ ᱱᱤᱛ ᱮ ᱥᱮᱴᱮᱨ ᱟᱠᱟᱱᱟ ᱥᱤᱞᱚᱝ ᱨᱮ᱾ ᱵᱟᱝᱞᱟᱫᱮᱥ ᱨᱮ ᱧᱮᱞ ᱟᱠᱟᱱᱟ ᱚᱠᱥᱤᱡᱮᱱ ᱨᱮᱱᱟᱜ ᱟᱱᱟᱴ, ᱵᱷᱟᱨᱚᱛ ᱠᱷᱚᱱ 200 ᱴᱚᱱ ᱞᱤᱠᱩᱭᱤᱰ ᱚᱠᱥᱤᱡᱮᱱ ᱪᱟᱞᱟᱜᱼᱟ ᱜᱟᱯᱟ᱾ ᱫᱤᱥᱚᱢ ᱨᱮ 24 ᱜᱷᱚᱱᱴᱟ ᱢᱩᱫᱽᱨᱮ 39,496 ᱜᱚᱴᱟᱝ ᱦᱚᱲ ᱱᱟᱣᱟ ᱛᱮ ᱠᱳᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ᱾ ᱡᱚᱦᱟᱨ, ᱤᱧ ᱞᱚᱫᱚᱢ ᱢᱩᱨᱢᱩ, ᱴᱨᱟᱭᱤᱵᱽ ᱴᱤᱵᱷᱤ ᱨᱮ ᱱᱚᱣᱟ ᱠᱷᱚᱵᱚᱨ ᱫᱤᱱ ᱵᱷᱳᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱪᱚᱞᱚ ᱵᱚᱱ ᱧᱮᱞ ᱞᱮᱜᱮ ᱱᱤᱛ ᱫᱚ ᱛᱤᱦᱤᱧᱟᱜ ᱥᱚᱨᱮᱥ ᱠᱷᱚᱵᱚᱨ ᱠᱚ᱾ ᱯᱨᱟᱭᱤᱢ ᱢᱤᱱᱤᱥᱴᱟᱨ ᱜᱚᱨᱤᱵ ᱠᱚᱞᱭᱟᱱ ᱟᱱᱱᱟ ᱭᱳᱡᱚᱱᱟ ᱦᱚᱛᱮᱛᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱫᱟᱨᱟᱭ ᱠᱟᱱ 7 ᱚᱜᱟᱥᱴ ᱦᱤᱞᱳᱜ ᱯᱷᱩᱰ ᱯᱷᱮᱥᱴᱤᱵᱷᱟᱞ ᱠᱟᱹᱢᱤ ᱦᱚᱨᱟᱭ ᱩᱰᱷᱟᱹᱣ ᱥᱟᱹᱜᱩᱱᱟ᱾ ᱟᱨ ᱱᱚᱣᱟ ᱠᱟᱹᱢᱤ ᱦᱚᱨᱟ ᱛᱟᱞᱟᱛᱮ ᱨᱮᱸᱜᱮᱡ ᱱᱟᱪᱟᱨ ᱦᱚᱲ ᱠᱚ 10 ᱠᱤᱞᱳᱜᱨᱟᱢ ᱠᱟᱛᱮ ᱨᱮᱥᱚᱱ ᱠᱚ ᱧᱟᱢ ᱫᱟᱲᱮᱭᱟᱜᱼᱟ᱾ ᱯᱤᱮᱢ ᱢᱳᱫᱤ ᱱᱚᱣᱟ ᱠᱟᱹᱢᱤ ᱦᱚᱨᱟ ᱚᱱᱞᱟᱭᱤᱱ ᱛᱟᱞᱟᱛᱮ ᱩᱰᱷᱟᱹᱣ ᱥᱟᱹᱜᱩᱱᱟᱭ᱾ ᱟᱨ ᱱᱚᱣᱟ ᱠᱟᱹᱢᱤ ᱦᱚᱨᱟ ᱯᱩᱭᱞᱩ ᱢᱚᱫᱽᱫᱷᱚ ᱯᱨᱚᱫᱮᱥ ᱠᱷᱚᱱ ᱮᱛᱚᱦᱚᱵᱚᱜᱼᱟ᱾ ᱚᱸᱰᱮ 89,89,855 ᱜᱚᱴᱟᱝ ᱦᱚᱲ ᱱᱚᱣᱟ ᱥᱩᱵᱤᱫᱷᱟ ᱠᱚ ᱧᱟᱢᱟ᱾ ᱱᱟᱦᱟᱜ ᱚᱠᱛᱚ ᱨᱮ ᱠᱳᱨᱳᱱᱟ ᱟᱡᱟᱨ ᱨᱮᱱᱟᱜ ᱵᱟᱹᱲ ᱵᱟᱲᱟᱱᱛᱚ ᱠᱷᱟᱹᱛᱤᱨ ᱛᱮ ᱱᱚᱝᱠᱟᱱᱟᱜ ᱢᱤᱫᱴᱟᱝ ᱠᱟᱹᱢᱤ ᱦᱚᱨᱟᱭ ᱥᱟᱵ ᱟᱠᱟᱫᱟ᱾ ᱱᱟᱦᱟᱜ ᱚᱠᱛᱚ ᱨᱮ ᱟᱵᱚ ᱵᱚᱱ ᱧᱮᱞ ᱟᱠᱟᱫᱟ ᱠᱳᱨᱳᱱᱟ ᱨᱮᱱᱟᱜ ᱮᱥᱮᱨ ᱛᱤᱱᱟᱹᱜ ᱡᱟᱹᱥᱛᱤ ᱟᱠᱟᱱᱟ, ᱟᱨ ᱱᱚᱣᱟ ᱮᱥᱮᱨ ᱛᱮ ᱢᱟᱹᱱᱢᱤ ᱠᱚ ᱢᱤᱫ ᱢᱤᱫ ᱛᱮ ᱟᱠᱚᱣᱟᱜ ᱠᱟᱹᱢᱤ ᱦᱚᱸᱠᱚ ᱟᱫ ᱟᱠᱟᱫ ᱛᱟᱠᱚᱣᱟ᱾ ᱛᱤᱨᱮ ᱚᱠᱚᱭ ᱚᱠᱟ ᱠᱳᱢᱯᱟᱱᱤ ᱨᱮ ᱠᱟᱹᱢᱤ ᱠᱟᱱ ᱛᱟᱦᱮᱸᱱ ᱟᱨ ᱵᱟᱝ ᱱᱟᱞᱦᱟ ᱛᱩᱢᱟᱹᱞ ᱡᱟᱦᱟᱸ ᱠᱚᱨᱮ ᱠᱚ ᱪᱟᱞᱟᱜ ᱠᱟᱱ ᱛᱟᱦᱮᱸᱱ, ᱚᱱᱟ ᱠᱚᱨᱮ ᱦᱚᱸ ᱠᱟᱹᱢᱤ ᱱᱮᱛᱟᱨ ᱵᱟᱝ ᱧᱟᱢᱚᱜᱚᱜ ᱠᱟᱱᱟ᱾ ᱚᱱᱟ ᱠᱷᱟᱹᱛᱤᱨ ᱛᱮ ᱪᱮᱫ ᱡᱚᱢ ᱧᱩ ᱦᱩᱭᱩᱜᱼᱟ, ᱪᱤᱠᱟᱹᱛᱮ ᱜᱷᱟᱨᱚᱸᱡᱽ ᱠᱚ ᱪᱟᱪᱞᱟᱣᱟ, ᱱᱚᱝᱠᱟ ᱨᱮ ᱟᱹᱰᱤ ᱟᱱᱟᱴ ᱮᱴᱠᱮᱴᱚᱬᱮ ᱦᱩᱭᱩᱜ ᱠᱟᱱᱟ᱾ ᱥᱮ ᱵᱟᱨ ᱵᱮᱲᱟ ᱪᱤᱠᱟᱹ ᱞᱮᱠᱟᱨᱮ ᱢᱤᱫᱴᱟᱝ ᱜᱤᱫᱟᱹᱨ ᱡᱚᱢᱟᱜ ᱮ ᱪᱟᱞ ᱟᱭᱟ, ᱚᱠᱟ ᱠᱷᱚᱱᱟᱜ ᱮ ᱟᱨᱡᱟᱣ ᱮᱭᱟ, ᱚᱱᱟ ᱦᱚᱸ ᱵᱟᱝ ᱵᱩᱡᱷᱟᱹᱣ ᱧᱟᱢᱚᱜᱚᱜ ᱠᱟᱱᱟ᱾ ᱟᱨ ᱦᱚᱸᱜᱼᱚ ᱱᱚᱝᱠᱟᱱ ᱚᱠᱛᱚ ᱨᱮ ᱳᱭᱮᱥᱴ ᱵᱮᱝᱜᱚᱞ ᱥᱚᱨᱠᱟᱨ ᱡᱟᱦᱟᱸ ᱞᱮᱠᱟ ᱫᱩᱣᱟᱨᱮ ᱨᱮᱥᱚᱱ ᱨᱮᱱᱟᱜ ᱠᱟᱛᱷᱟ ᱠᱚᱭ ᱞᱟᱹᱭ ᱟᱠᱟᱫᱟ, ᱥᱮ ᱯᱷᱨᱤ ᱛᱮ ᱨᱮᱥᱚᱱ ᱮᱢ ᱨᱮᱱᱟᱜ ᱠᱟᱛᱷᱟᱭ ᱢᱮᱱ ᱟᱠᱟᱫᱟ ᱟᱨ ᱧᱟᱢ ᱦᱚᱸᱠᱚ ᱧᱟᱢ ᱮᱫᱟ, ᱴᱷᱤᱠ ᱚᱱᱠᱟ ᱜᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱦᱚᱸ 10 ᱠᱤᱞᱳᱜᱨᱟᱢ ᱠᱟᱛᱮ ᱨᱮᱥᱚᱱᱮ ᱮᱢᱟᱣ ᱠᱚᱣᱟ ᱯᱷᱨᱤ ᱛᱮ᱾ ᱟᱨ ᱱᱟᱦᱟᱜ ᱚᱠᱛᱚ ᱨᱮ ᱱᱚᱣᱟ ᱫᱚ ᱡᱟᱦᱟᱸ ᱞᱮᱠᱟ ᱢᱟᱹᱱᱢᱤ ᱴᱷᱮᱱ ᱟᱹᱰᱤ ᱞᱟᱹᱠᱛᱤᱭᱟᱱᱟᱜ ᱠᱟᱱᱟ, ᱴᱷᱤᱠ ᱚᱱᱠᱟ ᱜᱮ ᱱᱚᱣᱟ ᱫᱚ ᱢᱤᱫᱴᱟᱝ ᱨᱟᱡᱽᱟᱹᱨᱤ ᱨᱮᱱᱟᱜ ᱠᱷᱮᱞ ᱦᱚᱸ ᱠᱟᱱᱟ᱾ ᱪᱮᱫᱟᱜ ᱥᱮ ᱟᱹᱰᱤ ᱞᱚᱜᱚᱱ ᱢᱟᱪᱷᱟ ᱜᱮ ᱫᱟᱨᱟᱭ ᱠᱟᱱᱟ 2022 ᱥᱟᱹᱦᱤᱛ ᱨᱮ ᱢᱚᱬᱮ ᱜᱚᱴᱟᱝ ᱯᱚᱱᱚᱛ ᱨᱮ ᱦᱩᱭᱩᱜᱼᱟ ᱵᱤᱫᱷᱟᱱ ᱥᱚᱵᱷᱟ ᱵᱟᱪᱷᱱᱟᱣ, ᱟᱨ ᱚᱱᱟ ᱛᱟᱭᱚᱢ 2024 ᱨᱮ ᱞᱳᱠ ᱥᱚᱵᱷᱟ ᱵᱟᱪᱷᱱᱟᱣ᱾ ᱟᱨ ᱦᱚᱸᱜᱼᱚᱭ ᱱᱚᱣᱟ ᱵᱟᱪᱷᱱᱟᱣ ᱴᱟᱨᱜᱮᱴ ᱠᱟᱛᱮ ᱜᱮ ᱱᱚᱨᱮᱱᱫᱨᱚ ᱢᱳᱫᱤ ᱛᱮᱭᱟᱨ ᱟᱠᱟᱱᱟᱭ, ᱥᱮ ᱯᱩᱨᱟᱹ ᱵᱤᱡᱮᱯᱤ ᱯᱟᱨᱴᱤ ᱠᱚ ᱛᱮᱭᱟᱨ ᱟᱠᱟᱱᱟ ᱪᱮᱫ ᱞᱮᱠᱟᱨᱮ ᱱᱚᱣᱟ ᱵᱟᱪᱷᱱᱟᱣ ᱡᱤᱛᱠᱟᱹᱨᱚᱜ ᱦᱩᱭᱩᱜᱼᱟ᱾ ᱪᱟᱞᱟᱣᱮᱱ 2021 ᱨᱮᱱᱟᱜ ᱵᱟᱪᱷᱱᱟᱣ ᱨᱮ ᱳᱭᱮᱥᱴ ᱵᱮᱝᱜᱚᱞ ᱨᱮ ᱟᱹᱰᱤ ᱢᱟᱨᱟᱝ ᱢᱤᱫᱴᱟᱝ ᱵᱮᱵᱚᱫᱷᱟᱱ ᱛᱮ, ᱟᱹᱰᱤ ᱢᱟᱨᱟᱝ ᱯᱷᱟᱨᱟᱠ ᱛᱮᱠᱚ ᱦᱟᱨᱟᱣ ᱟᱠᱟᱱᱟ ᱵᱤᱡᱮᱯᱤ᱾ ᱟᱨ ᱚᱱᱮ ᱚᱱᱟ ᱠᱷᱟᱹᱛᱤᱨ ᱟᱠᱚᱣᱟᱜ ᱢᱤᱫᱴᱟᱝ ᱡᱟᱦᱟᱸ ᱤᱢᱮᱡᱽ ᱨᱮ, ᱪᱤᱛᱟᱹᱨ ᱨᱮ ᱟᱹᱰᱤ ᱢᱟᱨᱟᱝ ᱢᱤᱫᱴᱟᱝ ᱮᱴᱠᱮᱴᱚᱬᱮ ᱥᱤᱨᱡᱟᱹᱣ ᱟᱠᱟᱱᱟ᱾ ᱚᱱᱟ ᱞᱮᱠᱟᱨᱮ 2022 ᱨᱮ ᱡᱟᱦᱟᱸ ᱠᱚ ᱯᱚᱱᱚᱛ ᱨᱮ ᱦᱩᱭᱩᱜᱼᱟ ᱦᱚᱸᱜᱼᱚᱭ ᱱᱚᱣᱟ ᱵᱤᱫᱷᱟᱱ ᱥᱚᱵᱷᱟ ᱵᱟᱪᱷᱱᱟᱣ, ᱚᱱᱟ ᱥᱟᱱᱟᱢ ᱯᱚᱱᱚᱛ ᱠᱚᱨᱮ ᱜᱮ ᱟᱭᱢᱟ ᱞᱮᱠᱟᱱ ᱯᱚᱨᱛᱚᱱ ᱠᱚᱦᱚᱸ ᱠᱚ ᱩᱴᱷᱟᱹᱣ ᱥᱟᱹᱜᱩᱱ ᱮᱫᱟ, ᱟᱭᱢᱟ ᱞᱮᱠᱟᱱ ᱥᱩᱵᱤᱫᱷᱟ ᱮᱢ ᱨᱮᱱᱟᱜ ᱠᱟᱛᱷᱟ ᱦᱚᱸᱠᱚ ᱩᱪᱷᱟᱹᱱ ᱮᱫᱟ, ᱥᱮ ᱟᱭᱢᱟ ᱞᱮᱠᱟᱱ ᱵᱚᱱᱫᱮᱡᱽ ᱟᱛᱮ ᱚᱸᱰᱮ ᱠᱚ ᱥᱮᱴᱮᱨᱚᱜ ᱠᱟᱱᱟ᱾ ᱴᱷᱤᱠ ᱚᱱᱠᱟ ᱜᱮ ᱱᱚᱣᱟ ᱵᱤᱫᱷᱟᱱ ᱥᱚᱵᱷᱟ ᱥᱟᱶ ᱥᱟᱶᱛᱮ ᱞᱳᱠ ᱥᱚᱵᱷᱟ ᱨᱮᱦᱚᱸ, ᱡᱟᱦᱟᱸ ᱨᱮᱫᱚ ᱡᱚᱛᱚ ᱠᱷᱚᱱ ᱢᱟᱨᱟᱝ ᱢᱮᱫᱦᱟ ᱥᱮ ᱢᱟᱨᱟᱝ ᱢᱤᱫᱴᱟᱝ ᱯᱷᱮᱥ ᱧᱮᱞ ᱧᱟᱢᱚᱜ ᱠᱟᱱᱟᱭ ᱢᱚᱢᱚᱛᱟ ᱵᱮᱱᱟᱨᱡᱤ, ᱥᱟᱱᱟᱢ ᱵᱤᱨᱳᱫᱷᱤ ᱫᱚᱞ ᱟᱛᱮᱫ ᱜᱮ ᱱᱚᱨᱮᱱᱫᱨᱚ ᱢᱳᱫᱤ ᱵᱤᱨᱩᱫᱷ ᱨᱮ ᱥᱮ ᱵᱤᱡᱮᱯᱤ ᱵᱤᱨᱩᱫᱷ ᱨᱮ ᱢᱤᱫᱴᱟᱝ ᱢᱟᱨᱟᱝ ᱯᱷᱮᱥ ᱮ ᱛᱮᱭᱟᱨ ᱟᱠᱟᱱᱟ᱾ ᱦᱚᱸᱜᱼᱚ ᱱᱚᱝᱠᱟᱱ ᱚᱠᱛᱚ ᱨᱮ ᱥᱟᱱᱟᱢ ᱵᱤᱨᱳᱫᱷᱤ ᱠᱚ ᱢᱤᱫ ᱞᱮᱱᱠᱷᱟᱱ, ᱛᱷᱟᱨᱰ ᱯᱷᱨᱚᱱᱴ ᱠᱚ ᱵᱮᱱᱟᱣ ᱞᱮᱠᱷᱟᱱ, ᱵᱤᱡᱮᱯᱤᱭᱟᱜ ᱟᱹᱰᱤ ᱢᱟᱨᱟᱝ ᱢᱤᱫᱴᱟᱝ ᱟᱱᱟᱴ ᱮᱴᱠᱮᱴᱚᱬᱮ ᱦᱩᱭ ᱫᱟᱲᱮᱭᱟᱜᱼᱟ, ᱥᱮ ᱩᱱᱤᱭᱟᱜ ᱱᱤᱛ ᱡᱟᱦᱟᱸ ᱠᱷᱚᱢᱚᱛᱟ ᱨᱮ ᱢᱮᱱᱟᱭ ᱠᱟᱫᱮᱭᱟ, ᱱᱤᱛ ᱡᱟᱦᱟᱸ ᱨᱮ ᱥᱚᱨᱠᱟᱨ ᱜᱚᱲᱟᱣ ᱠᱟᱛᱮ ᱢᱮᱱᱟᱭ ᱠᱟᱫᱮᱭᱟ, ᱦᱚᱭᱛᱚ ᱚᱸᱰᱮ ᱠᱷᱚᱱ ᱚᱪᱚᱜ ᱞᱟᱜᱟᱣ ᱮᱭᱟ᱾ ᱛᱚ ᱚᱱᱟ ᱠᱷᱟᱹᱛᱤᱨ ᱛᱮᱜᱮ ᱟᱭᱟᱜ ᱦᱩᱫᱟᱹ ᱥᱟᱢᱵᱲᱟᱣ ᱞᱟᱹᱜᱤᱫ ᱛᱮ, ᱟᱭᱟᱜ ᱫᱟᱲᱮ ᱡᱤᱭᱟᱹᱲ ᱫᱚᱦᱚᱭ ᱞᱟᱹᱜᱤᱫ ᱛᱮ ᱱᱤᱛ ᱠᱩᱨᱩᱢᱩᱴᱩ ᱨᱮ ᱢᱮᱱᱟᱭ ᱠᱟᱫᱮᱭᱟ, ᱚᱠᱟ ᱞᱮᱠᱟ ᱠᱟᱛᱮ ᱟᱭᱟᱜ ᱫᱟᱲᱮᱭ ᱡᱚᱜᱟᱣ ᱡᱚᱛᱚᱱ ᱠᱟᱛᱮ ᱮ ᱫᱚᱦᱚᱭ ᱛᱟᱭᱟ᱾ ᱟᱨ ᱚᱱᱟ ᱞᱮᱠᱟᱨᱮ ᱥᱟᱱᱟᱢ ᱯᱚᱱᱚᱛ ᱨᱮ ᱟᱭᱢᱟ ᱞᱮᱠᱟᱱᱟᱜ ᱯᱚᱨᱛᱚᱱ ᱩᱰᱷᱟᱹᱣ ᱥᱟᱹᱜᱩᱱ ᱥᱟᱶ ᱥᱟᱶᱛᱮ ᱢᱤᱫ ᱚᱠᱛᱚ ᱡᱚᱠᱷᱚᱱ ᱟᱹᱰᱤ ᱡᱟᱹᱥᱛᱤ ᱡᱚᱢ ᱨᱮᱱᱟᱜ ᱫᱚᱨᱠᱟᱨ ᱛᱟᱦᱮᱸ ᱠᱟᱱᱟ, ᱩᱱ ᱦᱚᱭᱛᱚ ᱵᱟᱝ ᱠᱚ ᱧᱟᱢ ᱟᱠᱟᱫᱟ, ᱢᱮᱱᱠᱷᱟᱱ ᱱᱟᱦᱟᱜ ᱚᱱᱟ ᱡᱚᱢᱟᱜ ᱮᱢ ᱨᱮᱱᱟᱜ ᱠᱟᱛᱷᱟᱭ ᱢᱮᱱ ᱟᱠᱟᱫᱟᱭ᱾ ᱢᱤᱫ ᱫᱷᱟᱨᱮ ᱜᱮᱥ ᱨᱮᱱᱟᱜ ᱫᱟᱢᱮ ᱰᱷᱮᱨ ᱟᱠᱟᱫᱟ ᱟᱨ ᱢᱤᱫ ᱫᱷᱟᱨᱮ ᱯᱷᱨᱤ ᱛᱮ ᱪᱟᱣᱞᱮ ᱮᱢ ᱨᱮᱱᱟᱜ ᱠᱟᱛᱷᱟᱭ ᱢᱮᱱ ᱮᱫᱟ᱾ ᱟᱭᱢᱟ ᱞᱮᱠᱟᱱ ᱮᱴᱠᱮᱴᱚᱬᱮ, ᱵᱤᱛᱚᱨᱠᱚ ᱥᱮ ᱠᱟᱛᱷᱟ ᱨᱟᱯᱟᱪᱟᱜ ᱛᱟᱦᱮᱱ ᱜᱮᱭᱟ, ᱢᱮᱱᱠᱷᱟᱱ ᱮᱱ ᱨᱮᱦᱚᱸ ᱚᱱᱟ 10 ᱠᱮᱡᱤ ᱠᱟᱛᱮ ᱡᱟᱦᱟᱸ ᱡᱚᱢᱟᱜ ᱮ ᱮᱢᱟ ᱠᱚ ᱞᱟᱹᱜᱤᱫ, ᱨᱮᱥᱚᱱ ᱮ ᱮᱢᱟ ᱠᱚ ᱞᱟᱹᱜᱤᱫ, ᱱᱚᱣᱟ ᱡᱮᱞᱮᱠᱟ ᱢᱤᱫ ᱥᱮᱫ ᱛᱮ ᱵᱷᱟᱜᱮ ᱜᱮᱭᱟ ᱟᱨ ᱢᱤᱫ ᱥᱮᱫ ᱛᱮ ᱵᱟᱹᱲᱤᱡ ᱨᱮᱱᱟᱜ ᱦᱚᱸ ᱠᱟᱱᱟ᱾ ᱢᱮᱱᱠᱷᱟᱱ ᱡᱚᱛᱚ ᱠᱷᱚᱱ ᱢᱟᱨᱟᱝ ᱡᱟᱦᱟᱸ ᱠᱟᱛᱷᱟ ᱠᱟᱱᱟ ᱡᱮ ᱱᱩᱭᱟᱜ ᱡᱚᱥ ᱪᱮᱫ ᱛᱟᱦᱮᱸ ᱠᱟᱱᱟ, ᱡᱚᱥ ᱡᱚᱛᱚ ᱦᱚᱲᱟᱜ ᱜᱮ ᱢᱮᱱᱟᱜ ᱟᱠᱟᱫᱟ, 2022 ᱟᱨ 2024, 2022 ᱨᱮᱱᱟᱜ ᱵᱤᱫᱷᱟᱱ ᱥᱚᱵᱷᱟ ᱵᱟᱪᱷᱱᱟᱣ ᱟᱨ 2024 ᱨᱮᱱᱟᱜ ᱞᱳᱠ ᱥᱚᱵᱷᱟ ᱵᱟᱪᱷᱱᱟᱣ, ᱱᱚᱣᱟ ᱜᱮ ᱢᱮᱱᱟᱜ ᱟᱠᱟᱫᱟ ᱡᱚᱛᱚ ᱠᱷᱚᱱ ᱢᱟᱨᱟᱝ ᱡᱚᱥ᱾ ᱟᱨ ᱚᱱᱟ ᱠᱷᱟᱹᱛᱤᱨ ᱛᱮᱜᱮ ᱥᱟᱱᱟᱢ ᱯᱟᱨᱴᱤ ᱨᱮᱱ ᱱᱮᱛᱟ ᱠᱚ, ᱟᱹᱜᱩᱣᱟᱹᱱ ᱠᱚ ᱱᱤᱛ ᱛᱮᱭᱟᱨ ᱟᱠᱟᱱᱟ ᱠᱚ ᱚᱱᱟ ᱞᱟᱹᱲᱦᱟᱹᱭ ᱞᱟᱹᱜᱤᱫ ᱛᱮ᱾ ᱥᱟᱱᱟᱢ ᱦᱚᱲ ᱟᱠᱚᱣᱟᱜ ᱠᱟᱛᱷᱟ ᱠᱚ ᱞᱟᱹᱭ ᱩᱪᱷᱟᱹᱱ ᱮᱫᱟ, ᱡᱤᱛᱠᱟᱹᱨ ᱞᱮᱱᱠᱷᱟᱱ ᱱᱚᱣᱟ ᱮᱢᱚᱜ ᱦᱩᱭᱩᱜᱼᱟ, ᱥᱮ ᱡᱟᱦᱟᱸ ᱠᱚᱨᱮ ᱡᱤᱛᱠᱟᱹᱨ ᱠᱟᱛᱮ ᱢᱮᱱᱟᱜ ᱠᱚᱣᱟ ᱚᱸᱰᱮ ᱟᱭᱢᱟ ᱞᱮᱠᱟᱱ ᱯᱚᱨᱛᱚᱱ ᱠᱚ ᱩᱰᱷᱟᱹᱣ ᱥᱟᱹᱜᱩᱱ ᱮᱫᱟ, ᱟᱭᱢᱟ ᱞᱮᱠᱟᱱ ᱯᱨᱚᱡᱮᱠᱴ ᱠᱟᱛᱮ ᱚᱸᱰᱮ ᱠᱚ ᱥᱮᱴᱮᱨᱚᱜ ᱠᱟᱱᱟ, ᱚᱸᱰᱮ ᱢᱟᱹᱱᱢᱤ ᱠᱚᱣᱟᱜ ᱥᱟᱱᱟᱢ ᱮᱴᱠᱮᱴᱚᱬᱮ ᱨᱮ ᱥᱚᱦᱚ ᱥᱮᱴᱮᱨ ᱠᱚ ᱛᱟᱦᱮᱱ ᱠᱟᱱᱟ᱾ ᱟᱨ ᱦᱚᱸᱜᱼᱚᱭ ᱱᱚᱣᱟ ᱫᱚ ᱥᱟᱱᱟᱢᱟᱜ ᱜᱮ ᱵᱟᱰᱟᱭ ᱧᱟᱢᱚᱜᱚᱜ ᱠᱟᱱᱟ ᱫᱟᱨᱟᱭ ᱠᱟᱱ ᱤᱞᱮᱠᱥᱚᱱ ᱵᱟᱠᱷᱨᱟ ᱛᱮ᱾ ᱮᱱᱛᱮᱠᱷᱟᱱ ᱪᱚᱞᱚ ᱱᱤᱛ ᱫᱚᱵᱚᱱ ᱧᱮᱞᱟ ᱫᱚᱥᱟᱨ ᱠᱷᱚᱵᱚᱨ᱾ ᱛᱮᱦᱮᱧ ᱦᱳᱢ ᱢᱤᱱᱤᱥᱴᱟᱨ ᱚᱢᱤᱛ ᱥᱟᱦ 2 ᱢᱟᱦᱟ ᱞᱟᱹᱜᱤᱫ ᱥᱤᱞᱚᱝ ᱮ ᱥᱮᱴᱮᱨᱮᱱᱟ ᱨᱟᱡᱽᱟᱹᱨᱤ ᱫᱟᱬᱟᱱ ᱨᱮ᱾ ᱟᱨ ᱱᱚᱰᱮ ᱟᱭᱢᱟ ᱜᱚᱴᱟᱝ ᱢᱩᱠᱷᱭᱟᱹ ᱢᱚᱱᱛᱨᱤ ᱟᱛᱮᱫ ᱟᱭᱟᱜ ᱫᱩᱯᱲᱩᱵ ᱦᱚᱸ ᱢᱮᱱᱟᱜ ᱟᱠᱟᱫᱟ᱾ ᱩᱱᱤ ᱥᱟᱶᱛᱮ ᱥᱟᱭᱮᱱᱥ ᱮᱱᱰ ᱴᱮᱠᱱᱳᱞᱚᱡᱤ ᱢᱤᱱᱤᱥᱴᱟᱨ ᱡᱤᱛᱮᱱᱫᱚᱨ ᱥᱤᱝ ᱢᱮᱱᱟᱭ ᱟᱠᱟᱫᱮᱭᱟ᱾ ᱵᱟᱰᱟᱭ ᱟᱠᱟᱱᱟ ᱥᱤᱞᱚᱝ ᱨᱮᱱᱟᱜ ᱟᱥᱟᱢ ᱨᱟᱭᱯᱷᱮᱞᱥ ᱦᱮᱰᱠᱩᱣᱟᱴᱟᱨᱥ ᱨᱮᱦᱚᱸᱭ ᱪᱟᱞᱟᱜᱼᱟ᱾ ᱥᱟᱶᱛᱮ ᱱᱚᱣᱟ ᱦᱚᱸ ᱵᱟᱰᱟᱭ ᱟᱠᱟᱱᱟ ᱯᱩᱨᱵᱚ ᱩᱛᱛᱚᱨ ᱨᱮᱱ, ᱢᱮᱱᱫᱚ ᱟᱥᱟᱢ, ᱢᱮᱜᱷᱟᱞᱚᱭ, ᱛᱨᱤᱯᱩᱨᱟ, ᱱᱟᱜᱟᱞᱮᱱᱰ, ᱢᱚᱱᱤᱯᱩᱨ, ᱢᱤᱡᱳᱨᱟᱢ, ᱚᱨᱩᱱᱟᱪᱚᱞ ᱯᱨᱚᱫᱮᱥ ᱮᱢᱟᱱ ᱯᱚᱱᱚᱛ ᱨᱮᱱ CM ᱠᱚ ᱥᱟᱶ ᱮ ᱧᱟᱯᱟᱢᱟ ᱟᱨ ᱩᱱᱠᱩ ᱥᱟᱶ ᱮ ᱫᱩᱯᱲᱩᱵᱼᱟ ᱟᱨ ᱚᱱᱟ ᱫᱩᱯᱲᱩᱵ ᱨᱮ ᱠᱚ ᱜᱟᱞᱢᱟᱨᱟᱣ ᱜᱚᱴᱟᱭᱟ ᱥᱮ ᱠᱚ ᱜᱟᱞᱚᱪᱟ ᱥᱤᱢᱟᱹ ᱨᱮ ᱪᱟᱞᱟᱜ ᱠᱟᱱ ᱵᱤᱵᱟᱹᱫ ᱤᱫᱤ ᱠᱟᱛᱮ, ᱠᱳᱨᱳᱱᱟ ᱵᱟᱠᱷᱨᱟ ᱥᱟᱶᱛᱮ ᱮᱢᱟᱱ ᱠᱟᱛᱷᱟ ᱠᱚ ᱜᱟᱞᱚᱪ ᱜᱚᱴᱟᱭᱟ᱾ ᱱᱟᱦᱟᱜ ᱚᱠᱛᱚ ᱨᱮ ᱥᱟᱹᱨᱤᱜᱮ ᱫᱟᱨᱟᱭ ᱠᱟᱱᱟ ᱟᱹᱰᱤ ᱞᱚᱜᱚᱱ, ᱡᱟᱦᱟᱸ ᱞᱮᱠᱟ ᱵᱚᱱ ᱵᱟᱰᱟᱭ ᱠᱮᱫᱟ ᱵᱤᱫᱷᱟᱱᱥᱚᱵᱷᱟ ᱞᱳᱠᱥᱚᱵᱷᱟ ᱵᱟᱪᱷᱱᱟᱣ, ᱚᱱᱟ ᱞᱮᱠᱟᱨᱮ ᱥᱟᱱᱟᱢ ᱯᱟᱨᱴᱤ ᱨᱮᱱ ᱢᱮᱢᱵᱟᱨ ᱠᱚ, ᱥᱟᱱᱟᱢ ᱟᱹᱜᱩᱣᱟᱹᱱ ᱠᱚ, ᱪᱟᱦᱮ ᱦᱳᱢ ᱢᱤᱱᱤᱥᱴᱟᱨ ᱜᱮ ᱵᱟᱭ ᱦᱩᱭᱮᱱ, ᱩᱱᱤ ᱦᱚᱸ ᱱᱤᱛᱮ ᱪᱷᱩᱴᱟᱹᱣ ᱟᱠᱟᱱᱟ ᱟᱭᱢᱟ ᱯᱚᱱᱚᱛ ᱨᱮᱱ ᱪᱟᱦᱮ ᱢᱩᱠᱠᱷᱚᱢᱚᱱᱛᱨᱤ ᱢᱮᱱᱟᱜ ᱟᱠᱟᱫ ᱠᱚᱣᱟ, ᱩᱱᱠᱩ ᱥᱟᱞᱟᱜ ᱜᱟᱞᱢᱟᱨᱟᱣ ᱞᱟᱹᱜᱤᱫ ᱛᱮ ᱥᱟᱱᱟᱢ 2022 ᱟᱨ 24 ᱞᱚᱠᱠᱷᱚ ᱠᱟᱛᱮ᱾ ᱮᱱᱛᱮ ᱠᱷᱟᱱ ᱚᱸᱰᱮ ᱜᱟᱞᱢᱟᱨᱟᱣ ᱟᱠᱚ ᱪᱮᱫ ᱠᱚ? ᱚᱱᱟ ᱜᱟᱞᱢᱟᱨᱟᱣ ᱨᱮ ᱱᱟᱦᱟᱜ ᱚᱠᱛᱚ ᱨᱮ ᱟᱹᱰᱤ ᱡᱟᱹᱥᱛᱤ ᱥᱤᱢᱟᱹ ᱨᱮ ᱪᱟᱞᱟᱜ ᱠᱟᱱᱟ ᱟᱱᱟᱴ ᱮᱴᱠᱮᱴᱚᱬᱮ᱾ ᱟᱨ ᱦᱚᱸᱜᱼᱚ ᱱᱚᱣᱟ ᱟᱱᱟᱴ ᱮᱴᱠᱮᱴᱚᱬᱮ ᱥᱚᱞᱦᱮ ᱞᱟᱹᱜᱤᱫ ᱛᱮ ᱚᱱᱟ ᱵᱷᱟᱠᱨᱟ ᱛᱮᱦᱚᱸᱭ ᱜᱟᱞᱢᱟᱨᱟᱣᱟ᱾ ᱟᱨ ᱚᱱᱟ ᱞᱟᱦᱟ ᱟᱵᱚ ᱦᱚᱞᱟ ᱦᱟᱹᱵᱤᱡ ᱵᱚᱱ ᱧᱮᱞ ᱞᱮᱫᱟ, ᱚᱢᱤᱛ ᱥᱟᱦᱟᱣᱟᱜ ᱢᱤᱫ ᱚᱠᱛᱚ ᱨᱟᱦᱩᱞ ᱜᱟᱱᱫᱷᱤ ᱠᱷᱚᱡ ᱦᱚᱸᱭ ᱠᱷᱚᱡᱚᱜ ᱠᱟᱱ ᱛᱟᱦᱮᱸᱫ ᱤᱥᱛᱚᱯᱷᱟ, ᱪᱮᱫᱟᱜ ᱥᱮ ᱯᱮᱜᱟᱥᱟᱥ ᱢᱟᱢᱞᱟ ᱤᱫᱤ ᱠᱟᱛᱮ, ᱯᱮᱜᱟᱥᱟᱥ ᱡᱟᱥᱩᱥᱤ ᱤᱫᱤ ᱠᱟᱛᱮ᱾ ᱟᱨ ᱚᱱᱟ ᱥᱟᱱᱟᱢ ᱠᱚᱥᱪᱟᱱ ᱛᱮ, ᱠᱩᱠᱞᱤ ᱛᱮᱠᱚ ᱮᱥᱮᱫ ᱦᱚᱪᱚ ᱟᱠᱟᱱᱟ᱾ ᱚᱱᱟ ᱠᱷᱟᱹᱛᱤᱨ ᱛᱮ ᱦᱳᱢ ᱢᱤᱱᱤᱥᱴᱟᱨᱟᱜ ᱤᱥᱛᱚᱯᱷᱟ ᱦᱚᱸ ᱠᱷᱚᱡ ᱟᱠᱟᱱᱟ᱾ ᱢᱮᱱᱠᱷᱟᱱ ᱚᱱᱟ ᱨᱮᱱᱟᱜ ᱡᱟᱦᱟᱱᱟᱜ ᱛᱮᱞᱟ ᱵᱟᱹᱱᱩᱜ ᱟᱠᱟᱫᱟ᱾ ᱢᱮᱱᱠᱷᱟᱱ ᱛᱮᱞᱟ ᱵᱟᱹᱱᱩᱜ ᱨᱮᱦᱚᱸ ᱟᱠᱚᱣᱟᱜ ᱦᱩᱫᱟᱹ ᱚᱠᱟ ᱞᱮᱠᱟ ᱠᱟᱛᱮ ᱵᱟᱧᱪᱟᱣ ᱫᱚᱦᱚᱭ ᱦᱩᱭᱩᱜᱼᱟ, ᱚᱱᱟ ᱨᱮᱱᱟᱜ ᱠᱩᱨᱩᱢᱩᱴᱩ ᱨᱮᱫᱚ ᱢᱤᱫ ᱞᱮᱛᱟᱲ ᱪᱷᱩᱴᱟᱹᱣ ᱜᱮ ᱢᱮᱱᱟᱜ ᱠᱚᱣᱟ᱾ ᱚᱱᱟ ᱠᱷᱟᱹᱛᱤᱨ ᱛᱮ ᱥᱤᱞᱚᱝ ᱥᱮᱴᱮᱨ ᱟᱠᱟᱱᱟᱭ᱾ ᱥᱤᱞᱚᱝ ᱥᱮᱴᱮᱨ ᱠᱟᱛᱮ ᱚᱸᱰᱮ ᱡᱟᱦᱟᱸᱭ ᱟᱨᱦᱚᱸ ᱥᱤᱮᱢ ᱠᱚ ᱢᱮᱱᱟᱜ ᱠᱚᱣᱟ ᱩᱛᱛᱚᱨ ᱯᱩᱨᱵᱚ ᱨᱮᱱ, ᱩᱱᱠᱩ ᱥᱟᱱᱟᱢ ᱥᱤᱮᱢ ᱥᱟᱞᱟᱜ ᱫᱩᱯᱲᱩᱵ ᱦᱩᱭᱩᱜᱼᱟ, ᱜᱟᱞᱢᱟᱨᱟᱣ ᱦᱩᱭᱩᱜᱼᱟ, ᱥᱟᱶᱛᱮ ᱠᱳᱨᱳᱱᱟ ᱵᱷᱟᱠᱨᱟ ᱛᱮᱦᱚᱸ ᱜᱟᱞᱢᱟᱨᱟᱣ ᱦᱩᱭᱩᱜᱼᱟ᱾ ᱢᱮᱱᱠᱷᱟᱱ ᱡᱚᱛᱚ ᱠᱷᱚᱱ ᱢᱟᱨᱟᱝ ᱠᱩᱠᱞᱤ ᱱᱚᱣᱟ ᱠᱟᱱᱟ, ᱡᱟᱦᱟᱸ ᱠᱳᱨᱳᱱᱟ ᱨᱮᱱᱟᱜ ᱠᱩᱠᱞᱤ ᱥᱚᱝᱥᱚᱫ ᱨᱮ ᱨᱟᱠᱟᱵ ᱟᱠᱟᱱᱟ, ᱚᱸᱰᱮ ᱛᱮᱞᱟ ᱵᱟᱝ ᱮᱢ ᱟᱠᱟᱱᱟ, ᱮᱱᱛᱮ ᱠᱷᱟᱱ ᱚᱸᱰᱮ ᱥᱮᱱ ᱠᱟᱛᱮ, ᱥᱤᱞᱚᱝ ᱨᱮ ᱥᱮᱱ ᱠᱟᱛᱮ ᱠᱳᱨᱳᱱᱟ ᱵᱷᱟᱠᱨᱟ ᱪᱮᱫ ᱠᱚ ᱜᱟᱞᱢᱟᱨᱟᱣᱟ? ᱥᱚᱝᱥᱚᱫ ᱨᱮ ᱵᱟᱨ ᱵᱟᱨ ᱱᱚᱣᱟ ᱠᱟᱛᱷᱟ ᱨᱟᱠᱟᱵ ᱟᱠᱟᱱᱟ ᱡᱮ ᱠᱳᱨᱳᱱᱟ ᱨᱮᱱᱟᱜ ᱡᱟᱦᱟᱸ ᱛᱤᱱᱟᱹᱜ ᱢᱟᱹᱱᱢᱤ ᱠᱳᱨᱳᱱᱟ ᱛᱮᱠᱚ ᱦᱟᱹᱱ ᱟᱠᱟᱱᱟ, ᱜᱚᱡ ᱟᱠᱟᱱᱟ ᱠᱚ, ᱩᱱᱠᱩᱣᱟᱜ ᱞᱮᱠᱷᱟ ᱵᱟᱝ ᱥᱚᱫᱚᱨ ᱟᱠᱟᱱᱟ, ᱩᱠᱩ ᱠᱟᱛᱮ ᱫᱚᱦᱚ ᱦᱩᱭ ᱟᱠᱟᱱᱟ᱾ 10 ᱡᱚᱱᱮ ᱜᱚᱡ ᱟᱠᱟᱱ ᱨᱮ ᱢᱚᱬᱮ ᱦᱚᱲᱟᱜ ᱥᱚᱫᱚᱨ ᱟᱠᱟᱱᱟ, ᱦᱚᱭᱛᱳ ᱢᱚᱬᱮ ᱦᱚᱲ ᱵᱟᱝ ᱠᱚ ᱥᱚᱫᱚᱨ ᱟᱠᱟᱱᱟ᱾ ᱱᱚᱝᱠᱟ ᱵᱤᱯᱚᱠᱥ ᱡᱟᱦᱟᱸᱭ ᱢᱮᱱᱟᱜ ᱠᱚᱣᱟ ᱥᱮ ᱚᱯᱳᱡᱤᱥᱚᱱ ᱡᱟᱦᱟᱸᱭ ᱢᱮᱱᱟᱜ ᱠᱚᱣᱟ, ᱩᱱᱠᱩᱣᱟᱜ ᱱᱚᱣᱟ ᱞᱟᱹᱭ ᱠᱟᱱ ᱛᱟᱠᱚᱣᱟ᱾ ᱱᱚᱝᱠᱟ ᱢᱚᱢᱚᱛᱟ ᱵᱮᱱᱟᱨᱡᱤ ᱦᱚᱸᱭ ᱢᱮᱱ ᱟᱠᱟᱫᱟ, ᱜᱟᱝ ᱱᱟᱹᱭ ᱨᱮ ᱢᱤᱫ ᱞᱮᱛᱟᱲ ᱜᱚᱡ ᱦᱚᱲᱢᱚ ᱟᱹᱛᱩ ᱟᱠᱟᱱ ᱛᱟᱦᱮᱸ ᱠᱟᱱᱟ, ᱩᱱ ᱥᱚᱢᱚᱭ ᱵᱚᱦᱮᱞ ᱦᱤᱡᱩᱜ ᱠᱟᱱ ᱛᱟᱦᱮᱸᱫ, ᱢᱮᱱᱠᱷᱟᱱ ᱱᱚᱣᱟ ᱨᱮᱱᱟᱜ ᱡᱟᱦᱟᱱ ᱛᱮᱞᱟ ᱵᱟᱹᱱᱩᱜ ᱟᱠᱟᱫᱟ᱾ ᱠᱮᱱᱫᱨᱚ ᱥᱚᱨᱠᱟᱨ ᱱᱚᱣᱟ ᱦᱚᱸᱭ ᱢᱮᱱ ᱟᱠᱟᱫᱟ, ᱩᱱ ᱚᱠᱛᱚ ᱨᱮ ᱚᱠᱥᱤᱡᱮᱱ ᱨᱮᱱᱟᱜ ᱟᱱᱟᱴ ᱵᱟᱝ ᱦᱩᱭ ᱟᱠᱟᱱᱟ, ᱢᱮᱱᱠᱷᱟᱱ ᱵᱟᱨ ᱵᱟᱨ ᱱᱚᱣᱟ ᱠᱟᱛᱷᱟ ᱨᱟᱠᱟᱵ ᱟᱠᱟᱱᱟ ᱡᱮ ᱚᱠᱥᱤᱡᱮᱱ ᱨᱮᱱᱟᱜ ᱟᱱᱟᱴ ᱛᱮ ᱥᱟᱱᱟᱢ ᱢᱟᱹᱱᱢᱤ, ᱟᱭᱢᱟ ᱢᱟᱹᱱᱢᱤ ᱠᱚ ᱜᱚᱡ ᱜᱩᱨᱚᱜ ᱠᱟᱱᱟ᱾ ᱚᱠᱥᱤᱡᱮᱱ ᱨᱮᱱᱟᱜ ᱟᱱᱟᱴ ᱛᱮ ᱠᱷᱟᱹᱞᱤ ᱯᱚᱥᱪᱤᱢ ᱵᱚᱝᱜᱚ ᱫᱚ ᱵᱟᱝ, ᱫᱤᱥᱚᱢ ᱨᱮᱱᱟᱜ ᱥᱟᱱᱟᱢ ᱯᱚᱱᱚᱛ ᱜᱮ ᱨᱟᱨᱟᱜ ᱠᱟᱱᱟ ᱠᱚ ᱚᱠᱥᱤᱡᱮᱱ ᱟᱱᱟᱴ ᱠᱷᱟᱹᱛᱤᱨ ᱛᱮ᱾ ᱩᱱ ᱥᱚᱢᱚᱭ ᱵᱟᱨ ᱵᱟᱨ ᱢᱤᱫᱴᱟᱝ ᱠᱟᱛᱷᱟ ᱨᱟᱠᱟᱵ ᱦᱮᱡ ᱞᱮᱱᱟ ᱡᱮ ᱩᱱ ᱥᱚᱢᱚᱭ ᱡᱩᱫᱤ ᱟᱹᱫᱤᱵᱟᱹᱥᱤ ᱠᱚ ᱴᱷᱤᱠ ᱴᱷᱟᱠ ᱛᱟᱦᱮᱸ ᱦᱚᱪᱚ ᱦᱩᱭ ᱠᱚᱜᱼᱟ, ᱟᱠᱚᱣᱟᱜ ᱴᱷᱟᱶ ᱨᱮ, ᱟᱠᱚᱣᱟᱜ ᱚᱲᱟᱜ ᱜᱷᱟᱨᱚᱸᱡᱽ ᱫᱩᱣᱟᱹᱨ ᱨᱮ, ᱟᱹᱛᱩ ᱫᱤᱥᱚᱢ ᱨᱮ, ᱩᱱᱠᱩ ᱡᱩᱫᱤ ᱵᱤᱨ ᱵᱩᱨᱩ ᱨᱮᱱᱟᱜ ᱦᱚᱠ ᱟᱹᱭᱫᱟᱹᱨ ᱴᱷᱤᱠ ᱛᱟᱦᱮᱸ ᱠᱚᱜ ᱛᱟᱠᱚᱣᱟ, ᱮᱸᱰᱮᱠᱷᱟᱱ ᱦᱚᱭᱛᱳ ᱚᱱᱟ ᱚᱠᱥᱤᱡᱮᱱ ᱨᱮᱱᱟᱜ ᱟᱱᱟᱴ ᱵᱟᱝ ᱯᱟᱲᱟᱣ ᱠᱚᱜᱼᱟ ᱛᱮᱦᱮᱧ᱾ ᱢᱮᱱᱠᱷᱟᱱ ᱚᱱᱮ ᱚᱱᱟ ᱚᱠᱥᱤᱡᱮᱱ ᱨᱮᱱᱟᱜ ᱠᱟᱛᱷᱟ ᱦᱚᱸ ᱵᱟᱨ ᱵᱟᱨ ᱦᱚᱸᱜᱼᱚ ᱱᱚᱣᱟ ᱠᱳᱨᱳᱱᱟ ᱠᱟᱞ ᱨᱮ ᱨᱟᱠᱟᱵ ᱦᱮᱡ ᱟᱠᱟᱱᱟ᱾ ᱟᱨ ᱦᱚᱸᱜᱼᱚ ᱱᱚᱣᱟ ᱨᱮᱱᱟᱜ ᱥᱟᱱᱟᱢ ᱨᱮᱱᱟᱜ ᱞᱮᱠᱷᱟ ᱡᱚᱠᱷᱟ ᱵᱟᱭ ᱥᱚᱫᱚᱨ ᱫᱟᱲᱮ ᱠᱟᱫ ᱛᱟᱦᱮᱸᱫ ᱛᱟᱞᱢᱟ ᱥᱚᱨᱠᱟᱨ᱾ ᱟᱨ ᱛᱤᱦᱤᱧ ᱚᱱᱟ ᱠᱳᱨᱳᱱᱟ ᱵᱷᱟᱠᱨᱟ ᱛᱮᱜᱮ ᱥᱤᱞᱚᱝ ᱨᱮ ᱜᱟᱯᱟᱞᱢᱟᱨᱟᱣᱟᱭ ᱮᱴᱟᱜ ᱟᱨᱦᱚᱸ ᱡᱟᱦᱟᱸᱭ ᱢᱮᱱᱟᱜ ᱟᱠᱟᱫ ᱠᱚᱣᱟ ᱚᱸᱰᱮ ᱨᱮᱱ CM, ᱩᱛᱛᱚᱨ ᱯᱩᱨᱵᱚ ᱨᱮᱱ CM ᱠᱚ ᱥᱟᱞᱟᱜ᱾ ᱢᱟ ᱮᱱᱠᱷᱟᱱ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱵᱚᱱ ᱧᱮᱞᱟ ᱵᱟᱹᱲᱛᱤ ᱠᱷᱚᱵᱚᱨ ᱠᱚ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ ᱱᱚᱣᱟ ᱠᱷᱚᱵᱚᱨ ᱫᱤᱱ ᱵᱷᱳᱨ ᱟᱠᱷᱲᱟ ᱨᱮ᱾ ᱟᱨ ᱪᱚᱞᱚ ᱟᱵᱚ ᱫᱚᱵᱚᱱ ᱧᱮᱞᱟ ᱚᱱᱟ ᱫᱚᱥᱟᱨ ᱠᱷᱚᱵᱚᱨ᱾ BJP MLA Suvendu ᱚᱫᱷᱤᱠᱟᱨᱤ ᱫᱤᱞᱞᱤ ᱪᱟᱞᱟᱣ ᱟᱠᱟᱱᱟᱭ ᱟᱨ ᱳᱭᱮᱥᱴ ᱵᱮᱝᱜᱚᱞ ᱯᱳᱥᱴ ᱯᱳᱞ ᱵᱷᱟয়োᱞᱮᱱᱥ ᱢᱟᱢᱞᱟ ᱤᱫᱤ ᱠᱟᱛᱮ ᱦᱚᱞᱟ ᱤᱭᱩᱱᱤᱭᱚᱱ ᱦᱳᱢ ᱢᱤᱱᱤᱥᱴᱟᱨ ᱚᱢᱤᱛ ᱥᱟᱦ ᱥᱟᱞᱟᱜ ᱮ ᱧᱟᱯᱟᱢ ᱮᱱᱟ᱾ ᱚᱢᱤᱛ ᱥᱟᱦ ᱴᱷᱮᱱ ᱥᱩᱵᱮᱱᱫᱩ ᱞᱟᱹᱭ ᱟᱠᱟᱫᱟᱭ ᱡᱮ ᱵᱮᱝᱜᱚᱞ ᱨᱮ 2021 ᱵᱤᱫᱷᱟᱱ ᱥᱚᱵᱷᱟ ᱵᱟᱪᱷᱱᱟᱣ ᱛᱟᱭᱚᱢ ᱦᱚᱸ ᱱᱤᱛ ᱫᱷᱟᱹᱵᱤᱡ ᱵᱷᱟয়োᱞᱮᱱᱥ ᱛᱚᱸᱜᱮ ᱨᱮᱜᱮ ᱢᱮᱱᱟᱜᱼᱟ ᱟᱨ ᱱᱚᱣᱟ ᱯᱳᱥᱴ ᱯᱳᱞ ᱵᱷᱟয়োᱞᱮᱱᱥ ᱨᱮᱱ ᱫᱳᱥᱤᱫᱟᱨ ᱠᱚ ᱪᱮᱛᱟᱱ ᱨᱮ ᱞᱚᱜᱚᱱ ᱮᱠᱥᱮᱱ ᱦᱟᱛᱟᱣ ᱞᱟᱹᱜᱤᱫ ᱛᱮᱦᱚᱸᱭ ᱟᱨᱫᱟᱥ ᱟᱠᱟᱱᱟ᱾ पोस्ट पोल वायलेंस अभी भी जारी है, यह हमारा कंसर्न है। मैं नेता प्रतिपक्ष के नाते ऑनरेबल होम मिनिस्टर के साथ मुलाकात किया, उसका हालत का जो अपडेट है वो बताया उनको। वो भी देख रहा है। बाकी कुछ बंगाल का मामला था, वो तो हम लोग मीडिया के सामने नहीं हुए। ᱟᱵᱚ ᱵᱚᱱ ᱟᱸᱡᱚᱢ ᱠᱮᱫᱟ ᱥᱩᱵᱮᱱᱫᱩ ᱚᱫᱷᱤᱠᱟᱨᱤᱭᱟᱜ ᱠᱟᱛᱷᱟ, ᱡᱟᱦᱟᱸ ᱨᱮ ᱩᱱᱤ ᱵᱟᱨ ᱵᱟᱨᱮ ᱢᱮᱱᱫᱟ ᱥᱮ ᱵᱟᱨ ᱵᱟᱨ ᱫᱤᱞᱞᱤ ᱥᱮᱱ ᱠᱟᱛᱮ ᱦᱳᱢ ᱢᱤᱱᱤᱥᱴᱟᱨ ᱴᱷᱮᱱᱮ ᱢᱮᱱ ᱟᱠᱟᱫᱟᱭ, ᱵᱟᱨ ᱵᱟᱨ ᱱᱚᱣᱟ ᱞᱟᱦᱟ ᱦᱚᱸᱭ ᱥᱮᱱ ᱟᱠᱟᱱᱟ, ᱩᱱ ᱦᱚᱸᱭ ᱢᱮᱱ ᱟᱠᱟᱫᱟ ᱯᱳᱥᱴ ᱯᱳᱞ ᱵᱷᱟয়োᱞᱮᱱᱥ ᱵᱟᱠᱷᱨᱟ, ᱢᱮᱱᱠᱷᱟᱱ ᱚᱱᱟ ᱯᱳᱥᱴ ᱯᱳᱞ ᱵᱷᱟয়োᱞᱮᱱᱥ ᱵᱟᱠᱷᱨᱟ ᱨᱟᱡᱽᱡᱚᱯᱟᱞ ᱦᱚᱸᱭ ᱥᱮᱱ ᱞᱮᱱᱟ, ᱡᱚᱜᱫᱤᱯ ᱫᱷᱚᱱᱠᱚᱲ, ᱩᱱᱤ ᱦᱚᱸ ᱥᱮᱱ ᱠᱟᱛᱮ ᱱᱚᱣᱟ ᱯᱳᱥᱴ ᱯᱳᱞ ᱵᱷᱟয়োᱞᱮᱱᱥ ᱵᱟᱠᱷᱨᱟᱭ ᱞᱟᱹᱭ ᱟᱠᱟᱫᱟ᱾ ᱟᱨ ᱱᱚᱣᱟ ᱠᱷᱟᱹᱛᱤᱨ ᱜᱮ ᱨᱟᱡᱽᱡᱚ ᱟᱨ ᱨᱟᱡᱽᱡᱚᱯᱟᱞ ᱛᱟᱞᱟᱨᱮ ᱟᱭᱢᱟ ᱵᱷᱮᱯᱮᱜᱮᱫ ᱛᱮᱭᱟᱨ ᱞᱮᱱᱟ᱾ ᱩᱱᱠᱤᱱ ᱵᱟᱨ ᱦᱚᱲ ᱛᱟᱞᱟᱨᱮ, ᱢᱮᱱᱫᱚ ᱢᱩᱠᱠᱷᱚᱢᱚᱱᱛᱨᱤ ᱟᱨ ᱨᱟᱡᱽᱡᱚᱯᱟᱞ ᱛᱟᱞᱟᱨᱮ ᱟᱭᱢᱟ ᱵᱟᱝ ᱠᱩᱥᱤ ᱨᱮᱱᱟᱜ ᱠᱟᱛᱷᱟ ᱠᱚᱦᱚᱸ ᱨᱚᱲ ᱜᱚᱫᱚᱜ ᱠᱟᱱ ᱛᱟᱹᱠᱤᱱ ᱛᱟᱦᱮᱸᱫ᱾ ᱚᱱᱟᱛᱮ ᱯᱚᱱᱚᱛ ᱪᱟᱪᱞᱟᱣ ᱨᱮᱦᱚᱸ ᱢᱩᱠᱠᱷᱚᱢᱚᱱᱛᱨᱤᱭᱟᱜ ᱱᱟᱥᱮᱱᱟᱜ ᱟᱱᱟᱴ ᱮᱴᱠᱮᱴᱚᱬᱮ ᱦᱩᱭᱩᱜ ᱠᱟᱱ ᱛᱟᱦᱮᱸᱫ᱾ ᱟᱨ ᱨᱟᱡᱽᱡᱚᱯᱟᱞ ᱵᱟᱨ ᱵᱟᱨ ᱚᱱᱟ ᱫᱟᱹᱵᱤ ᱠᱚ ᱥᱟᱢᱟᱝ ᱠᱟᱛᱮ ᱫᱤᱞᱞᱤ ᱫᱟᱹᱲ ᱤᱫᱤ ᱠᱟᱫᱟᱭ᱾ ᱟᱹᱰᱤ ᱫᱷᱟᱣ ᱦᱚᱸᱜᱼᱚᱭ ᱱᱚᱣᱟ ᱯᱳᱥᱴ ᱯᱳᱞ ᱵᱷᱟᱭᱳᱞᱮᱱᱥ ᱦᱟᱭᱞᱟᱭᱤᱴ ᱟᱠᱟᱱᱟ᱾ ᱚᱱᱟ ᱯᱳᱥᱴ ᱯᱳᱞ ᱵᱷᱟᱭᱳᱞᱮᱱᱥ ᱢᱮᱱᱫᱚ ᱥᱤᱛᱚᱞᱠᱩᱪᱤ ᱨᱮᱱᱟᱜ ᱜᱷᱚᱴᱚᱱ ᱡᱚᱛᱚ ᱠᱷᱚᱱ ᱢᱟᱨᱟᱝ ᱢᱤᱫᱴᱟᱝ ᱜᱷᱚᱴᱚᱱ ᱠᱟᱱᱟ᱾ ᱟᱨ ᱦᱚᱸᱜᱼᱚ ᱱᱚᱣᱟ ᱵᱷᱟᱠᱨᱟ ᱛᱮ ᱛᱤᱦᱤᱧ ᱦᱚᱸ ᱟᱵᱚ ᱡᱩᱫᱤ ᱵᱚᱱ ᱧᱮᱞᱟ, ᱚᱱᱟ ᱯᱳᱥᱴ ᱯᱳᱞ ᱵᱷᱟᱭᱳᱞᱮᱱᱥ ᱨᱮᱱᱟᱜ ᱮᱥᱮᱨ ᱚᱠᱟ ᱞᱮᱠᱟ ᱢᱮᱱᱟᱜ ᱟᱠᱟᱫᱟ, ᱮᱱᱛᱮ ᱠᱷᱟᱱ ᱪᱟᱞᱟᱣᱮᱱ ᱦᱚᱸᱜᱼᱚᱭ ᱱᱚᱣᱟ ᱚᱫᱷᱤᱵᱮᱥᱚᱱ ᱨᱮ ᱨᱟᱡᱽᱡᱚ ᱥᱚᱵᱷᱟ ᱨᱮ ᱧᱮᱞ ᱧᱟᱢ ᱟᱠᱟᱱᱟ ᱱᱚᱝᱠᱟᱱᱟᱜ ᱢᱤᱫᱴᱟᱝ ᱩᱢᱩᱞ, ᱢᱮᱱᱫᱚ ᱴᱤᱮᱢᱥᱤ ᱨᱮᱱ ᱟᱹᱜᱩᱣᱟᱹᱱ ᱥᱟᱱᱛᱚᱱᱩ ᱥᱮᱱ, ᱩᱱᱤ ᱡᱟᱦᱟᱸ ᱞᱮᱠᱟ IT ᱢᱤᱱᱤᱥᱴᱟᱨᱟᱜ ᱛᱤ ᱠᱷᱚᱱ ᱠᱟᱜᱚᱡᱽ ᱦᱟᱛᱟᱣ ᱠᱟᱛᱮ ᱪᱤᱨᱟᱹ ᱜᱤᱰᱤ ᱠᱟᱛᱮ ᱢᱤᱫᱴᱟᱝ ᱢᱟᱨᱟᱝ ᱟᱱᱟᱴ ᱮᱴᱠᱮᱴᱚᱬᱮ ᱥᱮ ᱠᱟᱛᱷᱟ ᱨᱟᱯᱟᱪᱟᱜ ᱨᱮᱱᱟᱜ ᱢᱤᱫᱴᱟᱝ ᱥᱟᱛᱟᱢ ᱛᱮᱭᱟᱨ ᱟᱠᱟᱱᱟ᱾ ᱥᱚᱝᱥᱚᱫ ᱨᱮ ᱱᱚᱝᱠᱟᱱᱟᱜ ᱵᱮᱣᱦᱟᱨ, ᱱᱚᱝᱠᱟᱱᱟᱜ ᱟᱪᱟᱨ ᱚᱠᱚᱭ ᱦᱚᱸ ᱵᱟᱭ ᱟᱥᱚᱜᱼᱟ, ᱟᱨ ᱚᱱᱟ ᱠᱷᱟᱹᱛᱤᱨ ᱩᱱᱤ ᱥᱟᱥᱯᱮᱱᱰ ᱦᱚᱸᱠᱚ ᱥᱟᱥᱯᱮᱱᱰ ᱟᱠᱟᱫᱮᱭᱟ᱾ ᱢᱮᱱᱠᱷᱟᱱ ᱱᱚᱝᱠᱟ ᱜᱮ ᱴᱷᱤᱠ ᱯᱳᱥᱴ ᱯᱳᱞ ᱵᱷᱟᱭᱳᱞᱮᱱᱥ ᱵᱟᱠᱷᱨᱟ ᱛᱮᱦᱚᱸ ᱢᱚᱢᱚᱛᱟ ᱵᱮᱱᱟᱨᱡᱤ ᱟᱭᱟᱜ ᱠᱟᱛᱷᱟᱭ ᱢᱮᱱ ᱟᱠᱟᱫᱟ ᱡᱮ ᱵᱟᱝᱢᱟ ᱯᱳᱥᱴ ᱯᱳᱞ ᱵᱷᱟᱭᱳᱞᱮᱱᱥ ᱦᱩᱭ ᱜᱮ ᱵᱟᱝ ᱦᱩᱭ ᱟᱠᱟᱱᱟ᱾ ᱡᱟᱦᱟᱸ ᱛᱤᱱᱟᱹᱜ ᱵᱷᱟᱵᱽᱛᱮ ᱵᱤᱡᱮᱯᱤ ᱠᱚ ᱞᱟᱹᱭ ᱮᱫᱟ, ᱩᱱᱟᱹᱜ ᱵᱷᱟᱵᱽᱛᱮ ᱢᱟ ᱪᱮᱫ ᱜᱮ ᱵᱟᱝ ᱦᱩᱭ ᱟᱠᱟᱱ᱾ ᱩᱱᱤ ᱥᱟᱱᱟᱢ ᱠᱟᱛᱷᱟ ᱠᱚ ᱚᱥᱥᱤᱠᱟᱹᱨ ᱟᱠᱟᱫᱟᱭ᱾ ᱢᱮᱱᱠᱷᱟᱱ ᱮᱱ ᱨᱮᱦᱚᱸ ᱡᱟᱦᱟᱸᱭ ᱢᱟᱹᱱᱢᱤ ᱠᱚᱣᱟᱜ ᱡᱤᱣᱤ ᱪᱟᱞᱟᱣ ᱟᱠᱟᱱ ᱛᱟᱠᱚᱣᱟ, ᱩᱱᱠᱩ ᱦᱚᱸᱛᱚ ᱢᱟᱹᱱᱢᱤ ᱜᱮᱠᱚ ᱛᱟᱦᱮᱸ ᱠᱟᱱᱟ᱾ ᱩᱱᱠᱩᱣᱟᱜ ᱦᱚᱸᱛᱚ ᱦᱚᱠ ᱠᱟᱱ ᱛᱟᱠᱚᱣᱟ ᱥᱚᱝᱵᱤᱫᱷᱟᱱ ᱨᱮᱱᱟᱜ ᱨᱟᱭ ᱨᱤᱛ ᱞᱮᱠᱟᱛᱮ ᱩᱱᱠᱩ ᱵᱤᱪᱟᱹᱨ ᱠᱚ ᱧᱟᱢ ᱢᱟ᱾ ᱮᱱᱛᱮ ᱠᱷᱟᱱ ᱱᱚᱣᱟ ᱨᱮᱱᱟᱜ ᱥᱤᱵᱤᱟᱭ ᱛᱚᱫᱚᱱᱛᱚ ᱦᱩᱭ ᱞᱟᱹᱠᱛᱤ ᱠᱟᱱᱟ᱾ ᱟᱨᱦᱚᱸ ᱢᱤᱫᱴᱟᱝ ᱠᱟᱛᱷᱟ, ᱱᱚᱣᱟ ᱵᱟᱠᱷᱨᱟᱛᱮ ᱦᱤᱭᱩᱢᱮᱱ ᱨᱟᱭᱤᱴᱥ ᱠᱚᱢᱤᱥᱚᱱ ᱟᱜ ᱦᱚᱸ ᱢᱤᱫᱴᱟᱝ ᱩᱪᱷᱟᱹᱱ ᱢᱮᱱᱟᱜ ᱟᱠᱟᱫᱟ, ᱡᱟᱦᱟᱸ ᱵᱤᱨᱳᱫᱷ ᱠᱟᱛᱮ ᱢᱚᱢᱚᱛᱟ ᱵᱮᱱᱟᱨᱡᱤ ᱢᱮᱱ ᱟᱠᱟᱫᱟᱭ ᱡᱮ ᱦᱤᱭᱩᱢᱮᱱ ᱨᱟᱭᱤᱴᱥ ᱠᱚᱢᱤᱥᱚᱱ ᱨᱮᱱ ᱡᱟᱦᱟᱸᱭ ᱠᱚ ᱞᱟᱦᱟ ᱦᱮᱡ ᱟᱠᱟᱱᱟ ᱥᱮ ᱡᱟᱦᱟᱸᱭ ᱠᱚ ᱨᱤᱯᱳᱨᱴ ᱠᱚ ᱮᱢ ᱮᱫᱟ, ᱩᱱᱠᱩ ᱥᱟᱱᱟᱢ ᱜᱮ ᱵᱤᱡᱮᱯᱤ ᱨᱮᱱ ᱦᱚᱲ ᱠᱟᱱᱟ ᱠᱚ᱾ ᱩᱱᱠᱩ ᱥᱟᱱᱟᱢ ᱜᱮ ᱵᱤᱡᱮᱯᱤ ᱥᱟᱞᱟᱜ ᱡᱚᱯᱲᱟᱣ ᱠᱟᱛᱮ ᱢᱮᱱᱟᱜ ᱠᱚᱣᱟ ᱥᱮ ᱵᱤᱡᱮᱯᱤ ᱜᱮ ᱩᱱᱠᱩᱭ ᱠᱳᱞ ᱟᱠᱟᱫ ᱠᱚᱣᱟ, ᱱᱚᱝᱠᱟᱱ ᱢᱤᱫᱴᱟᱝ ᱠᱟᱛᱷᱟ ᱥᱟᱢᱟᱝ ᱨᱮ ᱦᱮᱡ ᱟᱠᱟᱱᱟ᱾ ᱮᱱᱛᱮ ᱠᱷᱟᱱ ᱵᱟᱨᱚᱝᱵᱟᱨ ᱱᱚᱣᱟ ᱵᱷᱟᱠᱨᱟ ᱛᱮ ᱠᱳᱨᱴ ᱨᱮ ᱠᱮᱥ ᱦᱚᱸ ᱪᱟᱞᱟᱜ ᱠᱟᱱᱟ, ᱱᱚᱣᱟ ᱨᱮᱱᱟᱜ ᱥᱩᱱᱟᱱᱤ ᱦᱚᱸ ᱦᱩᱭᱩᱜ ᱠᱟᱱᱟ, ᱢᱮᱱᱠᱷᱟᱱ ᱛᱤᱱᱟᱹᱜ ᱫᱤᱱ ᱦᱟᱹᱨᱤᱡ ᱪᱟᱞᱟᱜᱼᱟ, ᱚᱱᱟ ᱢᱤᱫᱴᱟᱝ ᱧᱮᱞ ᱨᱮᱱᱟᱜ ᱠᱟᱱᱟ᱾ ᱢᱮᱱᱠᱷᱟᱱ ᱚᱥᱥᱤᱠᱟᱹᱨ ᱨᱮᱱᱟᱜ ᱫᱚ ᱵᱟᱝ ᱠᱟᱱᱟ ᱡᱮ ᱯᱳᱥᱴ ᱯᱳᱞ ᱵᱷᱟᱭᱳᱞᱮᱱᱥ ᱵᱟᱝ ᱦᱩᱭ ᱟᱠᱟᱱᱟ ᱥᱮ ᱵᱷᱳᱴ ᱛᱟᱭᱚᱢ ᱠᱷᱟᱹᱯᱟᱹᱨᱤ ᱱᱟᱦᱟᱪᱟᱨ ᱵᱟᱝ ᱦᱩᱭ ᱟᱠᱟᱱᱟ, ᱱᱚᱣᱟ ᱦᱚᱸ ᱚᱥᱥᱤᱠᱟᱹᱨ ᱨᱮᱱᱟᱜ ᱵᱟᱝ ᱠᱟᱱᱟ᱾ ᱢᱮᱱᱠᱷᱟᱱ ᱱᱚᱣᱟ ᱨᱮᱱᱟᱜ ᱡᱚᱛᱷᱟᱛ ᱛᱩᱱᱠᱷᱤ ᱛᱚᱞᱟᱥ ᱦᱚᱸ ᱞᱟᱹᱠᱛᱤ ᱠᱟᱱᱟ᱾ ᱟᱨ ᱚᱱᱟ ᱞᱟᱹᱜᱤᱫ ᱛᱮ ᱦᱟᱭᱠᱳᱨᱴᱟᱜ ᱚᱱᱠᱟᱱ ᱟᱸᱫᱮ ᱨᱮᱱᱟᱜ ᱛᱟᱺᱜᱤ ᱛᱟᱲᱟᱜ ᱨᱮ ᱥᱟᱱᱟᱢ ᱦᱚᱲ ᱜᱮ ᱢᱮᱱᱟᱜ ᱟᱠᱟᱫ ᱠᱚᱣᱟ, ᱥᱮ ᱡᱟᱦᱟᱸᱭ ᱛᱩᱱᱠᱷᱤ ᱛᱚᱞᱟᱥ ᱥᱟᱞᱟᱜ ᱡᱚᱯᱲᱟᱣ ᱠᱚ ᱛᱟᱦᱮᱱᱟ, ᱩᱱᱠᱩ ᱦᱚᱲᱟᱜ ᱦᱚᱸ ᱚᱱᱟ ᱛᱩᱱᱠᱷᱤ ᱱᱤᱨᱚᱯᱮᱠᱠᱷᱚᱛᱟ ᱛᱟᱦᱮᱱ ᱢᱟ, ᱚᱱᱟᱨᱮ ᱠᱳᱱᱳ ᱯᱚᱠᱠᱷᱚᱯᱟᱛᱤᱛᱛᱚ ᱟᱞᱚ ᱦᱩᱭᱩᱜ ᱢᱟ, ᱱᱚᱣᱟ ᱥᱟᱱᱟᱢ ᱦᱚᱲ ᱠᱚ ᱠᱷᱚᱡᱚᱜᱼᱟ᱾ ᱟᱨ ᱱᱚᱝᱠᱟ ᱠᱟᱛᱮ ᱜᱮ ᱛᱤᱦᱤᱧ ᱳᱭᱮᱥᱴ ᱵᱮᱝᱜᱚᱞ ᱨᱮᱱᱟᱜ ᱡᱟᱦᱟᱸ ᱦᱚᱭ ᱦᱤᱸᱥᱤᱫ ᱨᱟᱡᱽᱡᱚ ᱟᱨ ᱠᱮᱱᱫᱨᱚ ᱛᱟᱞᱟᱨᱮ ᱢᱤᱫ ᱞᱮᱛᱟᱲ ᱟᱠᱟᱱᱟ᱾ ᱚᱱᱟ ᱫᱚ ᱵᱤᱫᱷᱟᱱ ᱥᱚᱵᱷᱟ ᱵᱟᱪᱷᱱᱟᱣ ᱠᱷᱚᱱ ᱮᱛᱚᱦᱚᱵ ᱠᱟᱛᱮ ᱛᱤᱦᱤᱧ ᱥᱚᱝᱥᱚᱫ ᱨᱮᱱᱟᱜ ᱵᱟᱫᱚᱞ ᱚᱫᱷᱤᱵᱮᱥᱚᱱ ᱨᱮᱦᱚᱸ ᱚᱱᱟ ᱧᱮᱞ ᱧᱟᱢ ᱟᱠᱟᱱᱟ᱾ ᱱᱚᱣᱟ ᱢᱚᱱᱥᱩᱱ ᱥᱮᱥᱚᱱ ᱨᱮ ᱟᱭᱢᱟ ᱞᱮᱠᱟᱱ ᱠᱟᱛᱷᱟ ᱨᱟᱯᱟᱪᱟᱜ ᱧᱮᱞ ᱧᱟᱢ ᱟᱠᱟᱱᱟ᱾ ᱟᱨ ᱱᱚᱰᱮ ᱴᱤᱮᱢᱥᱤ ᱟᱜ ᱡᱚᱛᱚ ᱠᱷᱚᱱ ᱢᱟᱨᱟᱝ ᱦᱟᱹᱛᱭᱟᱹᱨ ᱦᱩᱭ ᱟᱠᱟᱱᱟ ᱯᱮᱜᱟᱥᱟᱥ ᱥᱯᱟᱭᱣᱮᱭᱟᱨ ᱱᱚᱣᱟ ᱵᱟᱠᱷᱨᱟ ᱛᱮ᱾ ᱟᱨ ᱱᱚᱣᱟᱛᱮ ᱵᱟᱨᱚᱝᱵᱟᱨ ᱠᱮᱱᱫᱨᱚ ᱥᱚᱨᱠᱟᱨᱮ ᱮᱥᱮᱫ ᱟᱠᱟᱫᱮᱭᱟᱭ᱾ ᱟᱨ ᱚᱱᱟᱨᱮ ᱥᱟᱱᱛᱚᱱᱩ ᱥᱮᱱᱟᱜ ᱚᱠᱟ ᱞᱮᱠᱟᱱᱟᱜ ᱟᱪᱟᱨ ᱵᱮᱵᱚᱦᱟᱨ ᱛᱟᱦᱮᱸ ᱠᱟᱱ ᱛᱟᱭᱟ, ᱚᱱᱟ ᱦᱚᱸᱵᱚᱱ ᱵᱟᱰᱟᱭᱟ᱾ ᱚᱱᱟ ᱠᱷᱟᱹᱛᱤᱨ ᱩᱱᱤ ᱥᱟᱥᱯᱮᱱᱰ ᱦᱚᱸᱠᱚ ᱥᱟᱥᱯᱮᱱᱰ ᱟᱠᱟᱫᱮᱭᱟ᱾ ᱟᱨ ᱦᱚᱸᱜᱼᱚᱭ ᱱᱚᱣᱟ ᱩᱢᱩᱞ ᱫᱚ ᱢᱚᱢᱚᱛᱟ ᱵᱮᱱᱟᱨᱡᱤ ᱦᱚᱸ ᱢᱤᱫ ᱥᱩᱢᱟᱹᱭ ᱞᱳᱠᱥᱚᱵᱷᱟ ᱨᱮᱱ ᱡᱟᱦᱟᱸ ᱚᱠᱛᱚ ᱨᱟᱹᱥᱤᱭᱟᱹᱭ ᱛᱟᱦᱮᱸ ᱠᱟᱱᱟ, ᱩᱱᱤ ᱦᱚᱸ ᱟᱭᱟᱜ ᱠᱟᱜᱚᱡᱽ ᱚᱫᱽᱫᱷᱚᱠᱥ ᱢᱮᱫ ᱪᱮᱛᱟᱱ ᱨᱮ ᱥᱮ ᱩᱱᱤᱭᱟᱜ ᱢᱩᱴᱷᱟᱹᱱ ᱪᱮᱛᱟᱱ ᱨᱮ ᱪᱟᱯᱟᱫ ᱜᱤᱰᱤ ᱞᱮᱫᱟᱭ᱾ ᱟᱨ ᱦᱚᱸᱜᱼᱚᱭ ᱱᱚᱣᱟ ᱫᱚ ᱞᱟᱹᱭ ᱜᱟᱱᱚᱜᱼᱟ, ᱴᱤᱮᱢᱥᱤ ᱟᱜ ᱢᱤᱫᱴᱟᱝ ᱡᱤᱱᱜᱚᱛᱚ ᱵᱳᱭᱥᱤᱥᱴᱚ ᱦᱚᱸ ᱦᱩᱭ ᱟᱠᱟᱱ ᱛᱟᱠᱚᱣᱟ᱾ ᱟᱨ ᱱᱚᱰᱮ ᱟᱨ ᱢᱤᱫᱴᱟᱝ ᱠᱟᱛᱷᱟ ᱵᱩᱡᱽ ᱨᱮᱱᱟᱜ ᱠᱟᱱᱟ, ᱡᱟᱦᱟᱸ ᱛᱤᱱᱟᱹᱜ ᱢᱟᱨᱟᱝ ᱠᱟᱛᱮ ᱞᱟᱹᱭᱚᱜᱚᱜ ᱠᱟᱱᱟ, ᱡᱟᱹᱱᱤᱡ ᱠᱷᱟᱱ ᱱᱚᱰᱮ ᱦᱚᱸ ᱵᱤᱡᱮᱯᱤ ᱦᱚᱸ ᱠᱟᱹᱴᱤᱡ ᱮ ᱡᱟᱹᱥᱛᱤᱭᱟᱜ ᱠᱟᱱᱟᱭ᱾ ᱟᱨ ᱚᱱᱟ ᱠᱷᱟᱹᱛᱤᱨ ᱛᱮ ᱯᱨᱚᱵᱷᱟᱵᱤᱛᱚᱜ ᱠᱟᱱᱟ ᱠᱚ ᱚᱠᱚᱭ? ᱱᱚᱣᱟ ᱨᱮᱱᱟᱜ ᱮᱥᱮᱨ ᱚᱠᱚᱭ ᱴᱷᱮᱱ ᱧᱩᱨᱩᱜ ᱠᱟᱱᱟ? ᱥᱟᱫᱷᱟᱨᱚᱱ ᱢᱟᱹᱱᱢᱤ ᱴᱷᱮᱱ ᱧᱩᱨᱩᱜ ᱠᱟᱱᱟ, ᱥᱟᱫᱷᱟᱨᱚᱱ ᱯᱟᱵᱽᱞᱤᱠ ᱡᱟᱦᱟᱸᱭ ᱠᱟᱱᱟ ᱠᱚ ᱩᱱᱠᱩ ᱴᱷᱮᱱ ᱧᱩᱨᱩᱜ ᱠᱟᱱᱟ᱾ ᱟᱱᱟᱴ ᱮᱴᱠᱮᱴᱚᱬᱮ ᱦᱩᱭᱩᱜ ᱠᱟᱱᱟ ᱩᱱᱠᱩᱣᱟᱜ, ᱠᱷᱟᱹᱯᱟᱹᱨᱤᱜ ᱠᱟᱱᱟ ᱠᱚ ᱩᱱᱠᱩ, ᱜᱩᱡᱩᱜ ᱠᱟᱱᱟ ᱠᱚ, ᱜᱚᱯᱚᱡ ᱠᱟᱱᱟ ᱠᱚ ᱩᱱᱠᱩ᱾ ᱞᱟᱵᱷ ᱦᱩᱭᱩᱜ ᱠᱟᱱᱟ ᱚᱠᱚᱭᱟᱜ? ᱱᱮᱛᱟ ᱢᱚᱱᱛᱨᱤ ᱠᱚᱣᱟᱜ ᱞᱟᱵᱷ ᱦᱩᱭᱩᱜ ᱠᱟᱱᱟ᱾ ᱢᱮᱱᱠᱷᱟᱱ ᱱᱚᱣᱟ ᱢᱤᱫ ᱞᱮᱠᱟᱛᱮ ᱡᱟᱦᱟᱸ ᱞᱮᱠᱟ ᱱᱮᱛᱟ ᱢᱚᱱᱛᱨᱤ ᱠᱚᱣᱟᱜ ᱠᱟᱹᱭ ᱠᱟᱱᱟ, ᱟᱹᱰᱤ ᱢᱟᱨᱟᱝ ᱠᱟᱹᱭ ᱠᱟᱱᱟ, ᱱᱚᱣᱟ ᱨᱮᱱᱟᱜ ᱦᱚᱸ ᱛᱩᱱᱠᱷᱤ ᱛᱚᱞᱟᱥ ᱦᱩᱭ ᱟᱹᱰᱤ ᱜᱮ ᱞᱟᱹᱠ ᱠᱟᱱᱟ᱾ ᱟᱨ ᱛᱤᱦᱤᱧ ᱞᱮᱠᱟᱱ ᱫᱤᱱ ᱨᱮ ᱱᱚᱣᱟ ᱵᱟᱠᱷᱨᱟ ᱛᱮ, ᱯᱳᱥᱴ ᱯᱳᱞ ᱵᱷᱟᱭᱳᱞᱮᱱᱥ ᱵᱟᱠᱷᱨᱟ ᱛᱮ ᱡᱟᱦᱟᱸ ᱞᱮᱠᱟ ᱚᱱᱟ ᱨᱮᱱᱟᱜ ᱛᱩᱱᱠᱷᱤ ᱛᱚᱞᱟᱥ ᱡᱚᱛᱷᱟᱛ ᱞᱟᱹᱠᱛᱤ ᱠᱟᱱᱟ, ᱴᱷᱤᱠ ᱚᱱᱠᱟ ᱜᱮ ᱱᱚᱣᱟ ᱯᱳᱥᱴ ᱯᱳᱞ ᱦᱩᱭᱩᱜ ᱛᱟᱭᱚᱢ ᱨᱮ ᱡᱟᱦᱟᱸᱭ ᱯᱟᱨᱴᱤᱭᱟᱜ ᱜᱮ ᱮᱱᱮᱢ ᱟᱹᱰᱤ ᱡᱟᱹᱥᱛᱤ ᱢᱮᱱᱟᱜ ᱟᱠᱟᱫ ᱛᱟᱭᱟ, ᱩᱱᱠᱩ ᱦᱚᱸ ᱡᱚᱛᱷᱟᱛ ᱥᱟᱥᱮᱛ ᱧᱟᱢ ᱩᱪᱤᱛ ᱠᱟᱱᱟ᱾ ᱮᱱᱛᱮᱠᱷᱟᱱ ᱪᱚᱞᱚ ᱵᱚᱱ ᱧᱮᱞ ᱞᱮᱜᱮ ᱱᱚᱣᱟ ᱛᱟᱭᱚᱢ ᱨᱮᱱᱟᱜ ᱠᱷᱚᱵᱚᱨ᱾ ᱳᱭᱮᱥᱴ ᱵᱮᱝᱜᱚᱞ ᱴᱨᱟᱱᱥᱯᱳᱨᱴ ᱰᱤᱯᱟᱨᱴᱢᱮᱱᱴ ᱟᱜ ᱩᱪᱷᱟᱹᱱ, ᱵᱤᱨᱳᱫᱷᱤ ᱫᱚᱞ ᱟᱨ ᱳᱭᱮᱥᱴ ᱵᱮᱝᱜᱚᱞ ᱜᱚᱵᱷᱚᱨᱱᱚᱨ ᱡᱚᱜᱫᱤᱯ ᱫᱷᱚᱱᱠᱚᱲ ᱟᱨ ᱦᱟᱭᱠᱳᱨᱴ ᱨᱮᱱ ᱪᱤᱯ ᱡᱟᱥᱴᱤᱥ ᱟᱨᱦᱚᱸ ᱮᱢᱟᱱ ᱠᱚ ᱟᱠᱚᱣᱟᱜ ᱜᱟᱹᱰᱤ ᱨᱮ ᱞᱟᱞ ᱵᱟᱹᱛᱤ ᱟᱨ ᱱᱤᱞ ᱵᱟᱹᱛᱤ ᱵᱟᱝ ᱠᱚ ᱞᱟᱜᱟᱣ ᱫᱟᱲᱮᱭᱟᱜᱼᱟ᱾ ᱟᱨ ᱱᱚᱣᱟ ᱨᱟᱭ ᱤᱫᱤ ᱠᱟᱛᱮ ᱱᱤᱛ ᱨᱟᱡᱽᱟᱹᱨᱤ ᱨᱮ ᱪᱟᱞᱟᱜ ᱠᱟᱱᱟ ᱠᱟᱛᱷᱟ ᱨᱟᱯᱟᱪᱟᱜ᱾ কোন কোন ভিআইপিরা তাদের গাড়ির উপরে লাল বাতি বা নীল বাতি লাগাতে পারবেন, সেই নিয়ে গতকাল রাজ্যের পরিবহন সচিব রাজেশ সিনহা তিনি একটি বিজ্ঞপ্তি জারি করেছেন। সেখানে দেখা যাচ্ছে রাজ্যের রাজ্যপাল, রাজ্যের বিরোধী দলনেতা ও কলকাতা হাইকোর্টের প্রধান বিচারপতি সহ বিচারপতিদের বাদ রাখা হয়েছে। কিন্তু 2014 সালের 19শে জুন যে অর্ডার করা হয়েছিল, সেখানে কিন্তু কে কি লাগাতে পারবেন, তা লাল বাতি লাগাতে পারবেন রাজ্যের রাজ্যপাল, বিরোধী দলনেতা, তাদের স্পষ্ট নির্দেশিকা ছিল। কিন্তু গতকালের যে নির্দেশিকাতে, তাতে কিন্তু রাজ্যপাল, বিরোধী দলনেতা এবং কলকাতা হাইকোর্টের প্রধান বিচারপতি ও বিচারপতিদের বাদ রাখা হয়েছে। কিন্তু প্রশ্ন উঠছে যে রাজ্যের রাজ্যপাল তিনি সাংবিধানিক প্রধান, রাজ্যের বিরোধী দলনেতা তিনি রাজ্যের ক্যাবিনেট র‍্যাঙ্কের মন্ত্রীর পদমর্যাদা পান, তাহলে কেন তাদের বাদ রাখা হলো? এই নিয়ে প্রশ্ন উঠছে প্রশাসনিক মহলে। রাজীব দত্ত, ট্রাইব টিভি, কলকাতা। ᱟᱵᱚ ᱵᱚᱱ ᱟᱸᱡᱚᱢ ᱠᱮᱫᱟ ᱟᱭᱢᱟ ᱫᱟᱢᱟᱱ ᱠᱟᱛᱷᱟ, ᱡᱟᱦᱟᱸ ᱦᱚᱠ ᱥᱮ ᱱᱚᱣᱟ ᱟᱹᱭᱫᱟᱹᱨ ᱢᱤᱫ ᱚᱠᱛᱚ ᱨᱟᱡᱽᱡᱚᱯᱟᱞ ᱥᱮ ᱚᱯᱳᱡᱤᱥᱚᱱ ᱞᱤᱰᱟᱨ ᱟᱨ ᱵᱟᱝ ᱡᱟᱦᱟᱸᱭ ᱪᱤᱯ ᱡᱟᱥᱴᱤᱥ ᱦᱟᱭᱠᱳᱨᱴ ᱨᱮᱱ ᱩᱱᱠᱩ ᱵᱤᱪᱟᱨᱯᱚᱛᱤ, ᱱᱩᱠᱩᱣᱟᱜ ᱱᱚᱣᱟ ᱦᱚᱠ ᱛᱟᱦᱮᱸ ᱠᱟᱱ ᱛᱟᱠᱚᱣᱟ ᱡᱮ ᱩᱱᱠᱩᱣᱟᱜ ᱜᱟᱹᱰᱤ ᱨᱮ ᱟᱨᱟᱜ ᱵᱟᱹᱛᱤ ᱟᱨ ᱱᱤᱞ ᱵᱟᱹᱛᱤ ᱞᱟᱜᱟᱣ ᱨᱮᱱᱟᱜ, ᱚᱱᱟᱛᱮ ᱢᱤᱫᱴᱟᱝ ᱩᱯᱨᱩᱢ ᱦᱚᱸ ᱦᱤᱡᱩᱜᱼᱟ᱾ ᱟᱨ ᱱᱚᱣᱟ ᱴᱨᱮᱰᱤᱥᱚᱱ ᱞᱮᱠᱟ ᱟᱹᱰᱤ ᱫᱤᱱ ᱠᱷᱚᱱ ᱦᱮᱡ ᱦᱤᱡᱩᱜ ᱠᱟᱱᱟ᱾ ᱢᱮᱱᱠᱷᱟᱱ ᱱᱟᱦᱟᱜ ᱟᱪᱠᱟ ᱜᱮ ᱱᱚᱝᱠᱟᱱᱟᱜ ᱥᱤᱫᱽᱫᱷᱟᱱᱛᱚ ᱴᱨᱟᱱᱥᱯᱳᱨᱴ ᱰᱤᱯᱟᱨᱴᱢᱮᱱᱴᱟᱜ ᱟᱹᱰᱤ ᱦᱟᱦᱟᱲᱟᱜ ᱢᱤᱫᱴᱟᱝ ᱜᱷᱚᱴᱚᱱᱮ ᱛᱮᱭᱟᱨ ᱟᱠᱟᱫᱟ ᱱᱟᱦᱟᱜ ᱚᱠᱛᱚ ᱨᱮ᱾ ᱪᱮᱫᱟᱜ ᱥᱮ ᱛᱤᱦᱤᱧ ᱞᱮᱠᱟᱱ ᱫᱤᱱ ᱨᱮ ᱟᱵᱚ ᱡᱩᱫᱤ ᱵᱚᱱ ᱧᱮᱞᱟ ᱡᱮ ᱟᱪᱠᱟ ᱜᱮ ᱱᱚᱜᱼᱚᱭ ᱡᱮ ᱱᱮᱭᱟᱢ ᱵᱚᱫᱚᱞᱚᱜ ᱠᱟᱱᱟ, ᱱᱚᱣᱟ ᱱᱮᱭᱟᱢ ᱵᱚᱫᱚᱞ ᱛᱟᱭᱚᱢ ᱨᱮ ᱪᱮᱫ ᱚᱡᱮ ᱠᱟᱱᱟ? ᱱᱚᱣᱟ ᱨᱮᱱᱟᱜ ᱚᱡᱮ ᱪᱮᱫ ᱠᱟᱱᱟ? ᱥᱮ ᱱᱚᱰᱮ ᱨᱟᱡᱽᱟᱹᱨᱤ ᱨᱮᱱᱟᱜ ᱦᱚᱸ ᱡᱟᱦᱟᱱᱟᱜ ᱮᱱᱮᱢ ᱢᱮᱱᱟᱜ ᱟᱠᱟᱫᱟ? ᱱᱚᱣᱟ ᱨᱮᱱᱟᱜ ᱦᱚᱸ ᱛᱩᱱᱠᱷᱤ ᱦᱩᱭ ᱢᱤᱫᱴᱟᱝ ᱞᱟᱹᱠᱛᱤ ᱠᱟᱱᱟ᱾ ᱪᱮᱫᱟᱜ ᱥᱮ ᱡᱟᱦᱟᱸᱭ ᱨᱟᱡᱽᱡᱚᱯᱟᱞ ᱠᱟᱱᱟᱭ, ᱩᱱᱤ ᱟᱹᱰᱤ ᱪᱮᱛᱟᱱ ᱨᱮᱱᱟᱜ ᱢᱤᱫᱴᱟᱝ ᱯᱚᱫᱽ ᱠᱟᱱ ᱛᱟᱭᱟ᱾ ᱩᱱᱤᱭᱟᱜ ᱢᱤᱫᱴᱟᱝ ᱥᱮᱯᱟᱨᱮᱴ, ᱥᱯᱮᱥᱟᱞᱤ ᱡᱟᱦᱟᱸ ᱟᱨᱟᱜ ᱵᱟᱹᱛᱤ ᱡᱳᱞᱮ ᱧᱟᱢ ᱛᱟᱦᱮᱸᱫ ᱜᱟᱹᱰᱤ ᱨᱮ, ᱩᱱᱤ ᱚᱱᱟ ᱦᱚᱸᱠᱚ ᱵᱚᱱᱫ ᱠᱮᱫᱟ᱾ ᱮᱸᱰᱮᱠᱷᱟᱱ ᱪᱚᱞᱚ, ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱵᱚᱱ ᱧᱮᱞᱟ ᱵᱟᱹᱲᱛᱤ ᱠᱷᱚᱵᱚᱨ ᱠᱚ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ ᱱᱚᱣᱟ ᱫᱤᱱ ᱵᱷᱳᱨ ᱟᱠᱷᱲᱟ ᱨᱮ᱾ ᱮᱱᱛᱮ ᱠᱷᱟᱱ ᱪᱚᱞᱚ ᱟᱵᱚ ᱵᱚᱱ ᱧᱮᱞ ᱞᱮᱜᱮ ᱚᱱᱟ ᱛᱟᱭᱚᱢ ᱨᱮᱱᱟᱜ ᱠᱷᱚᱵᱚᱨ᱾ ᱛᱮᱦᱮᱧ ᱠᱟᱱᱟ ᱜᱩᱨᱩ ᱯᱩᱨᱱᱤᱢᱟ ᱟᱨ ᱱᱚᱣᱟ ᱞᱟᱥᱟᱲᱦᱮᱫ ᱛᱮ ᱟᱹᱰᱤ ᱟᱭᱢᱟ ᱦᱚᱲ ᱯᱩᱨᱩᱞᱤᱭᱟᱹ ᱨᱮᱱᱟᱜ ᱯᱟᱧᱪᱮᱛ ᱵᱩᱨᱩ ᱨᱮ ᱢᱟᱨᱟᱝ ᱵᱩᱨᱩ ᱛᱷᱟᱱ ᱨᱮ ᱪᱟᱞᱟᱣ ᱠᱟᱛᱮ ᱠᱚ ᱵᱚᱸᱜᱟ ᱵᱩᱨᱩ ᱠᱮᱫᱟ ᱟᱨ ᱱᱚᱣᱟ ᱨᱟᱹᱥᱠᱟᱹ ᱥᱟᱛᱟᱞᱟᱜ ᱠᱚ ᱢᱟᱱᱟᱣ ᱵᱟᱛᱟᱣ ᱠᱮᱫᱟ᱾ ᱵᱟᱲᱟᱭ ᱡᱚᱝ ᱞᱟᱹᱠ ᱠᱟᱱᱟ, ᱛᱮᱦᱮᱧ ᱞᱮᱠᱟᱱ ᱫᱤᱱ ᱨᱮ ᱯᱩᱨᱩᱞᱤᱭᱟᱹ ᱦᱚᱱᱚᱛ ᱨᱮᱱᱟᱜ ᱯᱟᱧᱪᱮᱛ ᱵᱩᱨᱩ ᱨᱮ ᱦᱚᱸᱜᱼᱚᱭ ᱱᱚᱣᱟ ᱢᱟᱨᱟᱝ ᱵᱩᱨᱩᱣᱟᱜ ᱛᱷᱟᱱ ᱨᱮ ᱥᱮᱱ ᱠᱟᱛᱮᱫ ᱵᱚᱸᱜᱟ ᱵᱩᱨᱩ ᱠᱟᱛᱮᱫ ᱡᱟᱦᱟᱸ ᱢᱟᱱᱟᱣ ᱵᱟᱛᱟᱣ, ᱱᱚᱣᱟ ᱥᱟᱱᱛᱟᱲᱟᱜ ᱢᱤᱫ ᱟᱹᱰᱤ ᱥᱮᱫᱟᱭ ᱟᱹᱨᱤ ᱠᱟᱱᱟ᱾ ᱛᱮᱦᱮᱧ ᱞᱮᱠᱟᱱ ᱫᱤᱱ ᱨᱮ ᱚᱸᱰᱮ ᱡᱟᱦᱟᱸ ᱵᱚᱸᱜᱟ ᱵᱩᱨᱩ ᱦᱩᱭᱮᱱᱟ, ᱢᱮᱱᱫᱚ ᱥᱟᱪᱟᱨᱦᱮᱫ ᱥᱟᱹᱠᱷᱤ ᱫᱚᱦᱚ ᱠᱟᱛᱮ, ᱫᱷᱤᱨᱤ ᱫᱟᱨᱮ ᱱᱟᱹᱲᱤ ᱥᱟᱹᱠᱷᱤ ᱫᱚᱦᱚ ᱠᱟᱛᱮ, ᱛᱮᱦᱮᱧ ᱞᱮᱠᱟᱱ ᱫᱤᱱ ᱨᱮ, ᱢᱮᱱᱫᱚ ᱱᱚᱜᱼᱚᱭ ᱱᱚᱣᱟ ᱟᱥᱟᱲ ᱯᱩᱨᱱᱤᱢᱟ ᱨᱮ ᱫᱟᱜ ᱡᱟᱹᱲᱤ ᱱᱟᱭ ᱱᱟᱯᱟᱭ ᱵᱟᱲᱮ ᱦᱩᱭ ᱠᱚᱜ ᱢᱟ, ᱪᱟᱥᱵᱟᱥ ᱨᱮ ᱡᱟᱦᱟᱱᱟᱜ ᱟᱱᱟᱴ ᱮᱴᱠᱮᱴᱚᱬᱮ ᱟᱞᱚ ᱥᱤᱨᱡᱟᱹᱜ, ᱟᱞᱚ ᱵᱤᱨᱡᱟᱹᱜ ᱢᱟ, ᱦᱚᱸᱜᱼᱚᱭ ᱱᱚᱣᱟ ᱠᱚ ᱵᱟᱠᱷᱮᱲ ᱵᱟᱲᱟ ᱠᱟᱛᱮᱫ ᱜᱮ ᱟᱨ ᱱᱚᱣᱟ ᱞᱟᱥᱟᱲᱦᱮᱫ ᱛᱮᱜᱮ ᱢᱟᱨᱟᱝ ᱵᱩᱨᱩ ᱴᱷᱮᱱ ᱠᱚ ᱱᱮᱦᱚᱨᱚᱜᱼᱟ᱾ ᱟᱨ ᱱᱚᱣᱟ ᱱᱮᱦᱚᱨ ᱠᱟᱹᱢᱤ ᱦᱚᱨᱟ ᱨᱮᱜᱮ ᱟᱭᱢᱟ ᱞᱮᱠᱟᱱᱟᱜ ᱱᱮᱭᱟᱢ ᱱᱮᱢᱟᱪᱟᱨ ᱛᱟᱞᱟᱛᱮ ᱱᱚᱣᱟ ᱠᱟᱹᱢᱤ ᱦᱚᱨᱟ ᱥᱟᱹᱠᱷᱤ ᱥᱚᱵᱷᱟᱜᱼᱟ, ᱡᱟᱦᱟᱸ ᱨᱮᱫᱚ ᱢᱟᱨᱟᱝ ᱵᱩᱨᱩ ᱧᱩᱛᱩᱢ ᱛᱮ ᱥᱤᱸᱫᱩᱨ ᱦᱚᱸᱠᱚ ᱴᱤᱰᱟᱹᱜᱟ, ᱚᱱᱠᱟᱜᱮ ᱢᱟᱨᱟᱝ ᱵᱩᱨᱩ ᱧᱩᱛᱩᱢ ᱛᱮ ᱫᱟᱲᱮ ᱦᱚᱸᱠᱚ ᱧᱩᱨᱩᱜᱼᱟ᱾ ᱟᱨ ᱱᱚᱝᱠᱟ ᱠᱟᱛᱮ ᱜᱮ ᱱᱚᱣᱟ ᱠᱟᱹᱢᱤ ᱦᱚᱨᱟ ᱫᱚ ᱥᱟᱹᱠᱷᱤ ᱥᱚᱵᱷᱟᱜᱼᱟ᱾ ᱛᱤᱦᱤᱧ ᱞᱮᱠᱟᱱ ᱫᱤᱱ, ᱢᱮᱱᱫᱚ ᱟᱥᱟᱲ ᱵᱚᱸᱜᱟ ᱨᱮᱱᱟᱜ ᱦᱚᱸᱜᱼᱚᱭ ᱱᱚᱣᱟ ᱪᱟᱥᱵᱟᱥ, ᱢᱮᱱᱫᱚ ᱠᱟᱹᱢᱤ ᱡᱚᱢ ᱦᱚᱲ ᱛᱚ, ᱟᱨᱡᱟᱣ ᱵᱤᱨᱡᱟᱹᱣ ᱨᱮ ᱡᱟᱦᱟᱱᱟᱜ ᱟᱱᱟᱴ ᱮᱴᱠᱮᱴᱚᱬᱮ ᱟᱞᱚ ᱦᱩᱭᱩᱜ ᱢᱟ, ᱫᱟᱜ ᱡᱟᱹᱲᱤ ᱠᱷᱟᱹᱛᱤᱨ ᱪᱟᱥ ᱟᱞᱚ ᱵᱚᱱᱫᱚᱜ ᱢᱟ, ᱥᱮ ᱪᱟᱥ ᱠᱟᱹᱢᱤ ᱥᱮᱱ ᱠᱟᱛᱮᱫ ᱟᱨᱦᱚᱸ ᱡᱟᱦᱟᱱᱟᱜ ᱟᱱᱟᱴ ᱮᱴᱠᱮᱴᱚᱬᱮ ᱟᱞᱚ ᱦᱤᱡᱩᱜ ᱢᱟ, ᱱᱚᱣᱟ ᱠᱚ ᱵᱟᱠᱷᱨᱟ ᱛᱮ ᱱᱮᱦᱚᱨ ᱮᱱᱟ ᱠᱚ᱾ ᱮᱱᱛᱮᱠᱷᱟᱱ ᱪᱚᱞᱚ ᱟᱵᱚ ᱫᱚᱵᱚᱱ ᱧᱮᱞ ᱞᱮᱜᱮ ᱚᱱᱟ ᱛᱟᱭᱚᱢ ᱨᱮᱱᱟᱜ ᱠᱷᱚᱵᱚᱨ᱾ ᱛᱮᱦᱮᱧ ICSE class 10th ᱟᱨ ISC class 12th result ᱩᱰᱩᱠ ᱟᱠᱟᱱᱟ᱾ 10th class ᱫᱚ 99.98% ᱠᱚ ᱯᱟᱥ ᱟᱠᱟᱫᱟ᱾ ᱚᱱᱠᱟᱜᱮ 12th class ᱨᱮᱫᱚ 99.76% ᱠᱚ ᱯᱟᱥ ᱟᱠᱟᱫᱟ᱾ ᱵᱤᱱᱤᱰᱤᱭᱟᱹ ᱠᱚᱣᱟᱜ ᱢᱤᱫᱴᱟᱝ ᱟᱹᱰᱤ ᱩᱭᱦᱟᱹᱨ ᱵᱷᱟᱵᱽᱱᱟ ᱛᱟᱦᱮᱱ ᱛᱟᱠᱚᱣᱟ ᱛᱤᱦᱤᱧ ᱞᱮᱠᱟᱱ ᱫᱤᱱ ᱨᱮ, ᱡᱮ ᱡᱟᱦᱟᱸ ᱟᱠᱚᱣᱟᱜ ᱵᱤᱰᱟᱹᱣ ᱨᱮᱱᱟᱜ ᱚᱨᱡᱚ ᱚᱱᱟ ᱥᱟᱢᱟᱝ ᱥᱚᱫᱚᱨ ᱨᱮᱱᱟᱜ᱾ ᱴᱷᱤᱠ ᱚᱱᱠᱟ ᱜᱮ ᱪᱚᱞᱚ ᱟᱵᱚ ᱵᱚᱱ ᱧᱮᱞᱟ ᱫᱚᱥᱟᱨ ᱠᱷᱚᱵᱚᱨ᱾ ᱵᱷᱟᱨᱚᱛ ᱠᱷᱚᱱ 200 ᱴᱚᱱ ᱞᱤᱠᱩᱭᱤᱰ ᱚᱠᱥᱤᱡᱮᱱ ᱜᱟᱯᱟ ᱵᱟᱝᱞᱟᱫᱮᱥ ᱛᱮ ᱥᱮᱱᱚᱜᱼᱟ᱾ ᱪᱚᱠᱨᱚᱫᱷᱚᱨᱯᱩᱨ ᱰᱤᱵᱷᱤᱥᱚᱱ ᱥᱟᱣᱩᱛᱷ ᱤᱥᱴᱟᱨᱱ ᱨᱮᱞᱣᱮ ᱛᱮ ᱪᱟᱞᱟᱜᱼᱟ 10 ᱠᱚᱱᱴᱮᱱᱟᱨ᱾ ᱟᱨ ᱵᱟᱰᱟᱭ ᱧᱟᱢ ᱟᱠᱟᱱᱟ, ᱱᱤᱭᱟᱹ ᱤᱫᱤ ᱞᱟᱹᱜᱤᱫ ᱛᱮ 9 ᱜᱷᱚᱱᱴᱟ 25 ᱢᱤᱱᱤᱴ ᱴᱟᱭᱤᱢ ᱞᱟᱜᱟᱜᱼᱟ᱾ ᱵᱷᱟᱨᱚᱛ ᱠᱷᱚᱱ ᱯᱩᱭᱞᱩ ᱫᱷᱟᱣ ᱞᱤᱠᱩᱭᱤᱰ ᱚᱠᱥᱤᱡᱮᱱ ᱥᱮᱱᱚᱜᱼᱟ ᱵᱟᱝᱞᱟᱫᱮᱥ ᱛᱮ᱾ ᱟᱨ ᱵᱟᱝᱞᱟᱫᱮᱥ ᱨᱮ ᱚᱠᱥᱤᱡᱮᱱ ᱨᱮᱱᱟᱜ ᱟᱹᱰᱤ ᱜᱟᱱ ᱟᱱᱟᱴ ᱧᱮᱞ ᱧᱟᱢ ᱟᱠᱟᱱᱟ᱾ ᱟᱨ ᱚᱱᱟ ᱟᱱᱟᱴ ᱯᱩᱨᱟᱹᱣ ᱞᱟᱹᱜᱤᱫ ᱛᱮᱜᱮ ᱛᱮᱦᱮᱧ ᱵᱷᱟᱨᱚᱛ ᱫᱤᱥᱚᱢ ᱦᱚᱸᱭ ᱞᱟᱦᱟ ᱦᱮᱡ ᱟᱠᱟᱱᱟ ᱜᱚᱲᱚ ᱥᱚᱯᱚᱦᱚᱫ ᱞᱟᱹᱜᱤᱫ ᱛᱮ᱾ ᱟᱵᱚ ᱡᱩᱫᱤ ᱵᱚᱱ ᱧᱮᱞᱟ, ᱢᱤᱫ ᱚᱠᱛᱚ ᱵᱷᱟᱨᱚᱛ ᱫᱤᱥᱚᱢ ᱦᱚᱸ ᱚᱱᱠᱟᱱ ᱢᱤᱫᱴᱟᱝ ᱟᱱᱟᱴ ᱨᱮ ᱧᱩᱨ ᱟᱠᱟᱱ ᱛᱟᱦᱮᱸᱫ, ᱡᱟᱦᱟᱸ ᱚᱠᱛᱚ ᱚᱠᱥᱤᱡᱮᱱ ᱞᱟᱹᱜᱤᱫ ᱪᱟᱹᱲᱤᱭᱟᱹ ᱠᱳᱬ ᱨᱮᱱ ᱦᱚᱲ ᱴᱷᱮᱱ ᱨᱟᱜ ᱦᱚᱢᱚᱨ ᱞᱟᱜᱟᱜ ᱠᱟᱱ ᱛᱟᱦᱮᱸᱫ᱾ ᱵᱷᱟᱨᱚᱛ ᱫᱤᱥᱚᱢ ᱨᱮᱱ ᱪᱟᱹᱲᱤᱭᱟᱹ ᱠᱳᱬ ᱨᱮᱱ ᱦᱚᱲ ᱨᱟᱜ ᱦᱚᱢᱚᱨ ᱠᱟᱛᱮ ᱦᱚᱸ ᱚᱠᱥᱤᱡᱮᱱ ᱵᱟᱠᱚ ᱧᱟᱢᱮᱫ ᱛᱟᱦᱮᱸᱫ᱾ ᱩᱱ ᱥᱚᱢᱚᱭ ᱟᱭᱢᱟ ᱥᱟᱶᱛᱟ ᱥᱩᱥᱟᱹᱨᱤᱭᱟᱹ ᱜᱚᱱᱚᱴᱷᱚᱱ ᱠᱚᱠᱚ ᱞᱟᱦᱟ ᱦᱮᱡ ᱞᱮᱱᱟ, ᱪᱟᱦᱮ ᱥᱚᱨᱠᱟᱨᱤ ᱦᱩᱭᱩᱜ, ᱪᱟᱦᱮ ᱵᱮᱥᱚᱨᱠᱟᱨᱤ ᱵᱷᱟᱵᱽᱛᱮ ᱦᱩᱭᱩᱜ, ᱚᱠᱥᱤᱡᱮᱱ ᱥᱟᱯᱞᱟᱭ ᱨᱮᱱᱟᱜ᱾ ᱥᱚᱨᱠᱟᱨ ᱴᱷᱮᱱ ᱮᱵᱮᱞᱮᱵᱮᱞ ᱵᱟᱝ ᱛᱟᱦᱮᱸ ᱠᱟᱱᱟ ᱚᱠᱥᱤᱡᱮᱱ ᱥᱤᱞᱤᱱᱰᱟᱨ᱾ ᱮᱱᱛᱮ ᱠᱷᱟᱱ ᱦᱚᱸᱜᱼᱚᱝᱠᱟᱱ ᱚᱠᱛᱚ ᱨᱮ ᱵᱷᱟᱨᱚᱛ ᱫᱤᱥᱚᱢ ᱡᱟᱦᱟᱸ ᱞᱮᱠᱟ ᱚᱸᱰᱮ ᱠᱷᱚᱱᱟᱜ ᱮ ᱩᱰᱩᱝ ᱦᱮᱡ ᱟᱠᱟᱱᱟᱭ, ᱴᱷᱤᱠ ᱚᱱᱠᱟ ᱜᱮ ᱛᱤᱦᱤᱧ ᱞᱮᱠᱟᱱ ᱫᱤᱱ ᱨᱮ ᱵᱟᱝᱞᱟᱫᱮᱥ ᱦᱚᱸ ᱚᱱᱠᱟᱱ ᱢᱤᱫᱴᱟᱝ ᱢᱩᱦᱤᱢ ᱦᱟᱞᱚᱛ ᱨᱮᱭ ᱧᱩᱨ ᱟᱠᱟᱱᱟᱭ᱾ ᱚᱸᱰᱮ ᱟᱭᱢᱟ ᱚᱠᱥᱤᱡᱮᱱ ᱨᱮᱱᱟᱜ ᱟᱱᱟᱴ ᱧᱮᱞ ᱧᱟᱢ ᱟᱠᱟᱱᱟ᱾ ᱟᱨ ᱠᱳᱨᱳᱱᱟ ᱟᱡᱟᱨ ᱨᱮ ᱡᱟᱦᱟᱸᱭ ᱠᱚ ᱥᱤᱵᱩᱲ ᱦᱚᱪᱚ ᱟᱠᱟᱱᱟ, ᱱᱟᱦᱟᱜ ᱚᱠᱛᱚ ᱨᱮᱵᱚᱱ ᱧᱮᱞ ᱟᱠᱟᱫᱟ ᱰᱮᱞᱴᱟ ᱯᱞᱟᱥ ᱵᱷᱮᱨᱤᱭᱮᱱᱴ ᱨᱮ ᱡᱮ ᱥᱟᱸᱦᱮᱫ ᱨᱮᱱᱟᱜ ᱢᱤᱫᱴᱟᱝ ᱟᱱᱟᱴ ᱥᱤᱨᱡᱟᱹᱜᱼᱟ᱾ ᱟᱨ ᱚᱱᱟ ᱠᱷᱟᱹᱛᱤᱨ ᱛᱮ ᱚᱠᱥᱤᱡᱮᱱ ᱡᱟᱹᱥᱛᱤ ᱡᱟᱹᱨᱩᱲᱟ᱾ ᱟᱨ ᱛᱤᱦᱤᱧ ᱩᱱᱠᱩ ᱵᱟᱝᱞᱟᱫᱮᱥ ᱜᱚᱲᱚ ᱟᱠᱚ ᱞᱟᱹᱜᱤᱫ ᱛᱮᱜᱮ ᱵᱷᱟᱨᱚᱛ ᱠᱷᱚᱱ ᱜᱟᱯᱟ ᱦᱟᱸᱜ ᱪᱟᱞᱟᱜᱼᱟ ᱚᱠᱥᱤᱡᱮᱱ᱾ ᱟᱨ ᱱᱚᱣᱟ ᱦᱟᱸᱜ ᱥᱟᱜᱟᱲ ᱜᱟᱹᱰᱤ ᱛᱮ ᱪᱟᱞᱟᱜᱼᱟ᱾ ᱢᱮᱱᱠᱷᱟᱱ ᱱᱚᱣᱟ ᱞᱟᱦᱟ ᱦᱚᱸ ᱵᱟᱝᱞᱟᱫᱮᱥ ᱡᱟᱦᱟᱸ ᱚᱠᱛᱚ ᱥᱟᱫᱷᱤᱱᱚᱛᱟᱭ ᱧᱟᱢ, ᱢᱮᱱᱫᱚ ᱡᱟᱦᱟᱸ ᱚᱠᱛᱚ ᱯᱷᱩᱨᱜᱟᱹᱞ ᱞᱮᱱ, ᱩᱱ ᱚᱠᱛᱚ ᱦᱚᱸ ᱤᱱᱫᱤᱨᱟ ᱜᱟᱱᱫᱷᱤᱭᱟᱜ ᱥᱚᱨᱠᱟᱨ ᱛᱟᱦᱮᱸ ᱠᱟᱱᱟ ᱵᱷᱟᱨᱚᱛ ᱫᱤᱥᱚᱢ ᱨᱮ᱾ ᱟᱨ ᱵᱟᱝᱞᱟᱫᱮᱥ ᱨᱮᱱ ᱦᱚᱲ ᱩᱱ ᱥᱚᱢᱚᱭ ᱟᱹᱰᱤ ᱟᱱᱟᱴ ᱮᱴᱠᱮᱴᱚᱬᱮ ᱥᱟᱦᱟᱣ ᱠᱟᱛᱮ ᱯᱟᱠᱤᱥᱛᱟᱱ ᱥᱟᱞᱟᱜ ᱢᱮᱥᱟ ᱠᱟᱛᱮ ᱠᱚ ᱛᱟᱦᱮᱸ ᱠᱟᱱᱟ᱾ ᱩᱱᱠᱩ ᱫᱳᱜ ᱫᱟᱨᱟᱢ ᱨᱮ, ᱩᱱᱠᱩ ᱵᱟᱧᱪᱟᱣ ᱨᱮ, ᱩᱱᱠᱩ ᱯᱷᱩᱨᱜᱟᱹᱞ ᱮᱢᱟᱣ ᱠᱚᱨᱮ ᱵᱷᱟᱨᱚᱛ ᱫᱤᱥᱚᱢ ᱨᱮᱱᱟᱜ ᱟᱹᱰᱤ ᱢᱟᱨᱟᱝ ᱢᱤᱫᱴᱟᱝ ᱮᱱᱮᱢ ᱢᱮᱱᱟᱜ ᱟᱠᱟᱫᱟ᱾ ᱩᱱ ᱚᱠᱛᱚ ᱵᱟᱝᱞᱟ ᱫᱤᱥᱚᱢ ᱨᱮᱱ ᱟᱹᱜᱩᱣᱟᱹᱱ ᱠᱚ ᱡᱮᱞ ᱩᱛᱟᱹᱨ ᱞᱮᱫ ᱠᱚᱣᱟ ᱠᱚ, ᱡᱟᱦᱟᱸ ᱞᱮᱠᱟ ᱛᱤᱨᱞᱟᱹ ᱠᱚ ᱥᱟᱞᱟᱜ ᱟᱱᱟᱴ ᱮᱴᱠᱮᱴᱚᱬᱮ ᱦᱩᱭᱩᱜ ᱠᱟᱱ ᱛᱟᱦᱮᱸᱫ, ᱱᱟᱦᱟᱪᱟᱨ ᱦᱩᱭᱩᱜ ᱠᱟᱱ ᱛᱟᱦᱮᱸᱫ᱾ ᱟᱨ ᱱᱚᱣᱟ ᱠᱷᱚᱱ ᱵᱟᱧᱪᱟᱣ ᱞᱟᱹᱜᱤᱫ ᱛᱮ ᱤᱱᱫᱤᱨᱟ ᱜᱟᱱᱫᱷᱤ ᱩᱱ ᱥᱚᱢᱚᱭᱮ ᱞᱟᱦᱟ ᱦᱮᱡ ᱞᱮᱱᱟᱭ ᱟᱨ ᱵᱟᱝᱞᱟ ᱫᱤᱥᱚᱢ ᱨᱮᱱ ᱦᱚᱲ ᱯᱷᱩᱨᱜᱟᱹᱞ ᱠᱚ ᱮᱢᱟᱣᱟᱫ ᱠᱚ ᱛᱟᱦᱮᱸᱫ᱾ ᱛᱤᱦᱤᱧ ᱦᱚᱸ ᱴᱷᱤᱠ ᱚᱱᱠᱟ ᱜᱮ ᱵᱷᱟᱨᱚᱛ ᱫᱤᱥᱚᱢ ᱨᱮᱱ ᱥᱚᱨᱠᱟᱨ ᱛᱤᱦᱤᱧ ᱵᱟᱝᱞᱟ ᱫᱤᱥᱚᱢ ᱥᱩᱨ ᱨᱮ ᱟᱨᱦᱚᱸ ᱢᱤᱫ ᱫᱷᱟᱣ ᱮ ᱛᱤᱸᱜᱩᱭᱮᱱᱟᱭ᱾ ᱵᱟᱝᱞᱟ ᱫᱤᱥᱚᱢ ᱨᱮᱱᱟᱜ ᱚᱠᱥᱤᱡᱮᱱ ᱟᱱᱟᱴ ᱨᱮ ᱛᱤᱦᱤᱧ ᱵᱷᱟᱨᱚᱛ ᱫᱤᱥᱚᱢ ᱦᱚᱸ ᱟᱭᱟᱜ ᱡᱟᱦᱟᱸ ᱛᱤᱱᱟᱹᱜ ᱜᱮ ᱫᱟᱲᱮᱭᱟᱜᱼᱟᱭ, ᱚᱱᱟ ᱥᱟᱱᱟᱢ ᱛᱤᱦᱤᱧ ᱵᱟᱝᱞᱟ ᱫᱤᱥᱚᱢᱮ ᱪᱟᱞ ᱟᱭᱟᱭ᱾ ᱛᱚᱵᱮ ᱟᱹᱱᱤᱡ ᱜᱮ ᱵᱟᱨᱭᱟ ᱫᱤᱥᱚᱢ ᱨᱮᱱᱟᱜ ᱡᱟᱦᱟᱸ ᱥᱩᱞᱩᱠ ᱥᱟᱹᱜᱟᱹᱭ ᱢᱮᱱᱟᱜᱼᱟ, ᱚᱱᱟ ᱦᱚᱸ ᱟᱹᱰᱤ ᱱᱟᱭ ᱱᱟᱯᱟᱭ ᱟᱨ ᱥᱚᱜᱚᱲ ᱛᱟᱦᱮᱱᱟ᱾ ᱵᱟᱨᱭᱟ ᱫᱤᱥᱚᱢ ᱨᱮᱱᱟᱜ ᱥᱟᱹᱜᱟᱹᱭ ᱨᱮ ᱟᱨᱦᱚᱸ ᱱᱟᱯᱟᱭ ᱠᱷᱚᱱᱟᱜ ᱦᱚᱸ ᱱᱟᱯᱟᱭ ᱦᱩᱭᱩᱜᱼᱟ᱾ ᱟᱨ ᱛᱤᱦᱤᱧ ᱞᱮᱠᱟᱱ ᱫᱤᱱ ᱨᱮ ᱠᱳᱨᱳᱱᱟ ᱨᱮᱱᱟᱜ ᱟᱡᱟᱨ ᱛᱮ, ᱥᱮ ᱠᱳᱨᱳᱱᱟ ᱟᱡᱟᱨ ᱛᱮ ᱜᱚᱴᱟ ᱫᱤᱥᱚᱢ ᱜᱮ ᱦᱩᱞᱟᱹ ᱪᱟᱢᱠᱟᱣ ᱟᱠᱟᱱᱟ᱾ ᱜᱚᱴᱟ ᱫᱤᱥᱚᱢ ᱨᱮᱱ ᱦᱚᱲ ᱜᱮ ᱵᱚᱛᱚᱨ ᱛᱮ ᱛᱤᱦᱤᱧ ᱛᱷᱤᱨ ᱠᱟᱛᱮᱫ ᱢᱮᱱᱟᱜ ᱵᱚᱱᱟ᱾ ᱟᱨ ᱱᱚᱝᱠᱟᱱ ᱠᱳᱨᱳᱱᱟ ᱨᱮᱱᱟᱜ ᱜᱮ ᱡᱚᱛᱚ ᱠᱷᱚᱱ ᱢᱟᱨᱟᱝ ᱮᱥᱮᱨ ᱦᱩᱭᱩᱜ ᱠᱟᱱᱟ ᱥᱟᱦᱮᱫ ᱨᱮᱱᱟᱜ ᱟᱱᱟᱴ᱾ ᱟᱨ ᱚᱱᱟ ᱥᱟᱦᱮᱫ ᱨᱮᱱᱟᱜ ᱟᱱᱟᱴ ᱠᱷᱚᱱ ᱵᱟᱧᱪᱟᱜ ᱞᱟᱹᱜᱤᱫ ᱛᱮ ᱚᱠᱥᱤᱡᱮᱱ ᱞᱟᱹᱠᱛᱤ᱾ ᱟᱨ ᱚᱱᱟ ᱚᱠᱥᱤᱡᱮᱱ ᱨᱮᱱᱟᱜ ᱞᱟᱹᱠᱛᱤ ᱯᱩᱨᱚᱱ ᱞᱟᱹᱜᱤᱫ ᱛᱮ ᱥᱟᱱᱟᱢ ᱫᱤᱥᱚᱢ ᱜᱮ ᱜᱚᱲᱚ ᱥᱚᱯᱚᱦᱚᱫ ᱨᱮ ᱢᱮᱱᱟᱜ ᱟᱠᱟᱫ ᱠᱚᱣᱟ᱾ ᱴᱷᱤᱠ ᱚᱱᱠᱟ ᱜᱮ ᱵᱷᱟᱨᱚᱛ ᱫᱤᱥᱚᱢ ᱦᱚᱸ ᱵᱟᱝᱞᱟ ᱫᱤᱥᱚᱢ ᱨᱮᱱᱟᱜ ᱜᱚᱲᱚ ᱥᱚᱯᱚᱦᱚᱫ ᱨᱮ᱾ ᱮᱱᱛᱮ ᱠᱷᱟᱱ ᱪᱚᱞᱚ, ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱵᱚᱱ ᱧᱮᱞᱟ ᱵᱟᱹᱲᱛᱤ ᱠᱷᱚᱵᱚᱨ ᱠᱚ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱪᱚᱞᱚ, ᱟᱵᱚ ᱫᱚᱵᱚᱱ ᱧᱮᱞᱟ ᱵᱟᱹᱲᱛᱤ ᱠᱷᱚᱵᱚᱨ᱾ ᱡᱚᱢᱢᱩ ᱠᱟᱥᱢᱤᱨ ᱨᱮᱱᱟᱜ ᱵᱤᱱᱫᱤᱯᱚᱨᱟ ᱨᱮᱱᱟᱜ ᱥᱩᱢᱵᱟᱞ ᱴᱚᱴᱷᱟ ᱨᱮ CRPF ᱯᱷᱟᱹᱫ ᱟᱨ ᱞᱚᱞᱚ ᱦᱟᱛᱟᱝᱤᱭᱟᱹ ᱠᱚᱣᱟᱜ ᱥᱮᱸᱜᱮᱞ ᱥᱟᱨ ᱛᱩᱯᱩᱧ ᱦᱩᱭ ᱟᱠᱟᱱᱟ᱾ ᱟᱨ ᱱᱚᱣᱟ ᱛᱩᱯᱩᱧ ᱨᱮ ᱟᱭᱢᱟ ᱟᱱᱟᱴ ᱮᱴᱠᱮᱴᱚᱬᱮ ᱥᱤᱨᱡᱟᱹᱣ ᱟᱠᱟᱱᱟ ᱚᱸᱰᱮ ᱨᱮᱱ ᱥᱩᱨ ᱥᱩᱯᱩᱨ ᱢᱟᱹᱱᱢᱤ ᱠᱚᱣᱟᱜ, ᱪᱮᱫᱟᱜ ᱥᱮ ᱡᱚᱢᱢᱩ ᱠᱟᱥᱢᱤᱨ ᱟᱵᱚ ᱵᱚᱱ ᱵᱟᱲᱟᱭ ᱜᱮᱭᱟ ᱥᱟᱱᱟᱢ ᱦᱚᱲ ᱜᱮ, ᱢᱤᱫ ᱚᱠᱛᱚ ᱚᱸᱰᱮ 370 ᱫᱷᱟᱨᱟ ᱞᱟᱹᱜᱩ ᱛᱟᱦᱮᱸ ᱠᱟᱱᱟ, ᱢᱮᱱᱠᱷᱟᱱ ᱱᱟᱦᱟᱜ ᱫᱚ ᱵᱟᱹᱱᱩᱜ ᱟᱠᱟᱫᱟ᱾ ᱚᱱᱟ 370 ᱫᱷᱟᱨᱟ ᱚᱸᱰᱮ ᱠᱷᱚᱱ ᱚᱪᱚᱜ ᱦᱩᱭ ᱟᱠᱟᱱᱟ, ᱠᱮᱱᱫᱨᱚ ᱥᱟᱥᱤᱛ ᱚᱧᱪᱚᱞ ᱛᱮᱭᱟᱨ ᱟᱠᱟᱱᱟ᱾ ᱟᱨ ᱚᱸᱰᱮ ᱟᱹᱰᱤ ᱡᱟᱹᱥᱛᱤ ᱛᱮᱦᱮᱧ ᱦᱚᱸ ᱡᱟᱦᱟᱸ ᱞᱚᱞᱚ ᱦᱟᱛᱟᱝᱤᱭᱟᱹ ᱠᱚᱣᱟᱜ ᱚᱸᱰᱮ ᱮᱥᱮᱨ ᱛᱟᱦᱮᱸ ᱠᱟᱱᱟ 370 ᱫᱷᱟᱨᱟ ᱚᱠᱛᱚ ᱨᱮ, ᱩᱱ ᱥᱚᱢᱚᱭ ᱠᱷᱚᱱ ᱜᱮ ᱟᱹᱰᱤ ᱡᱟᱹᱥᱛᱤ ᱞᱚᱞᱚ ᱦᱟᱛᱟᱝᱤᱭᱟᱹ ᱠᱚ ᱛᱟᱦᱮᱸ ᱠᱟᱱᱟ, ᱢᱮᱱᱠᱷᱟᱱ ᱱᱟᱦᱟᱜ ᱫᱚᱠᱚ ᱠᱚᱢ ᱟᱠᱟᱱᱟ᱾ ᱮᱱ ᱨᱮᱦᱚᱸ ᱛᱤᱦᱤᱧ ᱫᱤᱱᱟᱹᱢ ᱫᱤᱱ ᱜᱮ ᱱᱮᱛᱟᱨ ᱦᱚᱸ ᱟᱸᱡᱚᱢᱚᱜ ᱠᱟᱱᱟ ᱥᱮᱸᱜᱮᱞ ᱥᱟᱨ ᱴᱩᱴᱤ ᱨᱮᱱᱟᱜ ᱥᱟᱰᱮ᱾ ᱮᱱᱛᱮ ᱠᱷᱟᱱ ᱠᱤ ᱥᱟᱹᱨᱤᱜᱮ ᱱᱚᱣᱟ ᱠᱤ ᱠᱮᱱᱫᱨᱚ ᱥᱚᱨᱠᱟᱨᱟᱜ ᱢᱤᱫᱴᱟᱝ ᱫᱩᱨᱵᱚᱞᱚᱛᱟ ᱠᱟᱱ ᱛᱟᱭᱟ? ᱩᱱᱤᱭᱟᱜ ᱯᱷᱮᱞᱤᱭᱳᱨ ᱛᱮᱫ ᱠᱤ ᱱᱚᱰᱮ ᱥᱚᱫᱚᱨᱚᱜ ᱠᱟᱱᱟ ᱛᱤᱦᱤᱧ? ᱡᱟᱦᱟᱸ ᱚᱠᱛᱚ ᱫᱤᱞᱞᱤ ᱨᱮ ᱱᱚᱨᱮᱱᱫᱨᱚ ᱢᱳᱫᱤ ᱥᱚᱨᱵᱚᱫᱚᱞᱤᱭᱚ ᱢᱤᱫᱴᱟᱝ ᱵᱳᱭᱴᱷᱚᱠ ᱮ ᱦᱚᱦᱚ ᱞᱮᱫᱟ, ᱚᱱᱟ ᱵᱳᱭᱴᱷᱚᱠ ᱡᱮᱫᱤᱱ ᱦᱩᱭᱩᱜ, ᱚᱱᱟ ᱢᱟᱦᱟ ᱦᱤᱞᱳᱜ ᱜᱮ ᱡᱚᱢᱢᱩ ᱵᱷᱮᱜᱟᱨ ᱛᱮ ᱯᱚᱱᱚᱛ, ᱠᱟᱥᱢᱤᱨ ᱵᱷᱮᱜᱟᱨ ᱛᱮ ᱯᱚᱱᱚᱛ, ᱱᱚᱝᱠᱟ ᱧᱟᱢ ᱨᱮᱱᱟᱜ ᱦᱚᱸ ᱫᱟᱹᱵᱤ ᱨᱟᱠᱟᱵ ᱟᱠᱟᱱᱟ᱾ ᱟᱨ ᱚᱱᱠᱟᱱ ᱚᱠᱛᱚ ᱨᱮ ᱢᱮᱦᱵᱩᱵᱟ ᱢᱩᱯᱛᱤ ᱞᱟᱹᱭ ᱞᱮᱫᱟᱭ ᱡᱮ ᱱᱚᱣᱟ ᱜᱟᱞᱢᱟᱨᱟᱣ ᱨᱮ ᱯᱟᱠᱤᱥᱛᱟᱱ ᱦᱚᱸ ᱦᱚᱦᱚ ᱠᱚ ᱦᱩᱭᱩᱜᱼᱟ, ᱱᱚᱝᱠᱟᱱ ᱠᱟᱛᱷᱟ ᱠᱤᱪᱷᱩ ᱩᱪᱨᱟᱹᱣ ᱞᱮᱱᱟ᱾ ᱟᱨ ᱱᱚᱣᱟ ᱜᱮ ᱡᱚᱛᱚ ᱠᱷᱚᱱ ᱠᱟᱛᱷᱟ ᱨᱟᱯᱟᱪᱟᱜᱟᱱᱟᱜ ᱠᱟᱛᱷᱟ ᱫᱚ ᱛᱟᱦᱮᱸ ᱠᱟᱱᱟ᱾ ᱚᱱᱟ ᱠᱷᱟᱹᱛᱤᱨ ᱛᱮ ᱛᱮᱦᱮᱧ ᱦᱚᱸ ᱱᱚᱡᱚᱨᱫᱟᱨᱤ ᱨᱮ ᱢᱮᱦᱵᱩᱵᱟ ᱢᱩᱯᱛᱤ, ᱡᱟᱦᱟᱸ ᱫᱚ ᱠᱟᱹᱴᱤᱡ ᱥᱚᱝᱵᱤᱫᱷᱟᱱ ᱨᱮᱱᱟᱜ ᱯᱟᱹᱨᱥᱤ ᱛᱮᱵᱚᱱ ᱞᱟᱹᱭ ᱞᱮᱠᱷᱟᱱ ᱜᱮ ᱦᱳᱢ ᱮᱨᱮᱥᱴ ᱠᱟᱛᱮ ᱢᱮᱱᱟᱣ ᱟᱠᱟᱫᱮᱭᱟ ᱱᱤᱛ ᱦᱚᱸ᱾ ᱟᱨ ᱛᱮᱦᱮᱧ ᱞᱮᱠᱟᱱ ᱫᱤᱱ ᱨᱮ ᱡᱚᱢᱢᱩ ᱠᱟᱥᱢᱤᱨ ᱨᱮᱱᱟᱜ ᱱᱚᱝᱠᱟᱱ ᱪᱤᱛᱟᱹᱨ ᱧᱮᱞ ᱧᱟᱢ ᱚᱠᱚᱭ ᱦᱚᱸ ᱵᱟᱭ ᱠᱷᱚᱡᱚᱜᱼᱟ, ᱢᱮᱱᱠᱷᱟᱱ ᱛᱮᱦᱮᱧ ᱦᱚᱸ ᱡᱟᱦᱟᱸᱭ ᱯᱷᱟᱹᱫ ᱠᱚ ᱟᱯᱱᱟᱨᱟᱜ ᱡᱤᱣᱤ ᱟᱞᱟᱭ ᱠᱟᱛᱮ ᱫᱤᱥᱚᱢ ᱠᱚ ᱨᱩᱠᱷᱤᱭᱟᱹᱭᱮᱫᱟ, ᱩᱱᱠᱩ ᱯᱷᱟᱹᱫ ᱠᱚ ᱥᱟᱞᱟᱜ ᱞᱚᱞᱚ ᱦᱟᱛᱟᱝᱤᱭᱟᱹ ᱠᱚᱣᱟᱜ ᱱᱚᱣᱟ ᱥᱮᱸᱜᱮᱞ ᱥᱟᱨ ᱛᱩᱯᱩᱧ ᱫᱤᱱᱟᱹᱢ ᱜᱮ ᱞᱮᱛᱟᱲ ᱢᱮᱱᱟᱜ ᱟᱠᱟᱫᱟ᱾ ᱮᱱᱛᱮᱠᱷᱟᱱ ᱛᱤᱥ ᱪᱟᱵᱟᱜᱼᱟ? ᱱᱚᱣᱟ ᱨᱮᱱᱟᱜ ᱢᱩᱪᱟᱹᱫ ᱛᱤᱥ ᱦᱩᱭᱩᱜᱼᱟ? ᱛᱤᱥ ᱚᱸᱰᱮ ᱠᱷᱚᱱ ᱴᱮᱨᱚᱨᱤᱥᱴ ᱠᱚ ᱪᱟᱵᱟᱜᱼᱟ? ᱛᱤᱥ ᱚᱸᱰᱮ ᱟᱨᱦᱚᱸ ᱢᱤᱫᱴᱟᱝ ᱥᱟᱱᱛᱤ ᱨᱩᱣᱟᱹᱲ ᱦᱤᱡᱩᱜᱼᱟ? ᱚᱸᱰᱮ ᱨᱮᱱ ᱢᱟᱹᱱᱢᱤ ᱠᱚ ᱢᱤᱫᱴᱟᱝ ᱥᱟᱱᱛᱤ ᱠᱚ ᱧᱟᱢᱟ? ᱡᱚᱢᱢᱩ ᱠᱟᱥᱢᱤᱨ ᱨᱮᱱᱟᱜ ᱢᱤᱫ ᱱᱟᱯᱟᱭ ᱡᱟᱦᱟᱸ ᱚᱸᱰᱮᱱᱟᱜ ᱥᱟᱪᱟᱨᱦᱮᱫ ᱢᱮᱱᱟᱜ ᱟᱠᱟᱫᱟ, ᱚᱱᱟ ᱥᱟᱪᱟᱨᱦᱮᱫ ᱥᱟᱞᱟᱜ ᱚᱸᱰᱮ ᱨᱮᱱ ᱢᱟᱹᱱᱢᱤ ᱦᱚᱸ ᱢᱮᱥᱟ ᱠᱟᱛᱮ, ᱥᱟᱪᱟᱨᱦᱮ ᱥᱟᱞᱟᱜ ᱛᱟᱦᱮᱸ ᱠᱟᱛᱮ, ᱥᱟᱪᱟᱨᱦᱮ ᱨᱮᱱᱟᱜ ᱡᱟᱦᱟᱸ ᱫᱩᱞᱟᱹᱲ ᱥᱟᱹᱜᱟᱹᱭ ᱢᱮᱱᱟᱜ ᱟᱠᱟᱫᱟ, ᱚᱱᱟ ᱟᱠᱚ ᱟᱠᱚ ᱛᱮᱠᱚ ᱦᱟᱢᱮᱴ ᱡᱚᱝᱟ᱾ ᱛᱤᱥ ᱚᱱᱟ ᱫᱤᱱ ᱦᱤᱡᱩᱜᱼᱟ? ᱛᱤᱥ ᱚᱸᱰᱮ ᱠᱷᱚᱱ ᱴᱮᱨᱚᱨᱤᱥᱴ ᱠᱚ ᱪᱟᱵᱟᱜᱼᱟ? ᱱᱚᱣᱟ ᱠᱩᱠᱞᱤ ᱥᱟᱨᱟ ᱜᱷᱟᱹᱲᱤᱡ ᱜᱮ ᱥᱟᱱᱟᱢ ᱦᱚᱲᱟᱜ ᱢᱚᱱᱮ ᱵᱷᱤᱛᱤᱨ ᱨᱮᱭ ᱡᱟᱫᱽᱜᱚᱭᱟᱭ᱾ ᱮᱱᱛᱮᱠᱷᱟᱱ ᱪᱮᱫ ᱡᱚᱢᱢᱩ ᱠᱟᱥᱢᱤᱨ ᱨᱮᱫᱚ ᱛᱤᱥ ᱦᱚᱸ ᱠᱤ ᱥᱟᱱᱛᱤ ᱵᱟᱝ ᱨᱩᱣᱟᱹᱲ ᱦᱤᱡᱩᱜᱼᱟ? ᱛᱤᱥ ᱦᱚᱸ ᱥᱩᱠ ᱵᱟᱝ ᱦᱤᱡᱩᱜᱼᱟ ᱟᱫᱚ? ᱟᱨ ᱛᱤᱱᱟᱹᱜ ᱫᱤᱱ ᱛᱟᱺᱜᱤ ᱛᱟᱲᱟᱜ ᱞᱟᱜᱟᱣ ᱠᱚᱣᱟ ᱚᱸᱰᱮ ᱨᱮᱱ ᱢᱟᱹᱱᱢᱤ? ᱟᱨ ᱛᱤᱱᱟᱹᱜ ᱫᱤᱱ ᱚᱸᱰᱮ ᱨᱮᱱ ᱢᱟᱹᱱᱢᱤ ᱟᱠᱚᱣᱟᱜ ᱡᱤᱣᱤ ᱟᱞᱟᱭ ᱞᱟᱜᱟᱣ ᱠᱚᱣᱟ? ᱛᱤᱱᱟᱹᱜ ᱫᱤᱱ ᱚᱸᱰᱮ ᱨᱮᱱ ᱢᱟᱹᱱᱢᱤ ᱠᱚ ᱴᱮᱨᱚᱨᱤᱥᱴ ᱠᱟᱱᱟ ᱠᱚ ᱟᱸᱡᱚᱢ ᱞᱟᱜᱟᱣ ᱠᱚᱣᱟ? ᱱᱚᱣᱟ ᱟᱭᱢᱟ ᱫᱤᱱᱟᱜ ᱠᱟᱛᱷᱟ ᱠᱟᱱᱟ, ᱟᱵᱚ ᱥᱟᱱᱟᱢ ᱦᱚᱲ ᱜᱮᱵᱚᱱ ᱵᱟᱲᱟᱭᱟ᱾ ᱚᱸᱰᱮ ᱡᱮ ᱠᱳᱱᱳ ᱢᱩᱦᱩᱨᱛᱮ, ᱡᱮ ᱠᱳᱱᱳ ᱚᱠᱛᱚ ᱢᱤᱫᱴᱟᱝ ᱢᱟᱹᱱᱢᱤ ᱴᱮᱨᱚᱨᱤᱥᱴ ᱨᱮᱱᱟᱜ ᱧᱩᱛᱩᱢ ᱦᱚᱸᱭ ᱧᱟᱢ ᱫᱟᱲᱮᱭᱟᱜᱼᱟ, ᱞᱚᱞᱚ ᱦᱟᱛᱟᱝᱤᱭᱟᱹ ᱠᱟᱱᱟᱭ ᱢᱮᱱᱛᱮ ᱱᱚᱣᱟ ᱧᱩᱛᱩᱢ ᱦᱚᱸᱭ ᱧᱟᱢ ᱫᱟᱲᱮᱭᱟᱜᱼᱟᱭ᱾ ᱪᱮᱫᱟᱜ ᱥᱮ ᱡᱩᱫᱤ ᱚᱱᱠᱟᱱᱟᱜ ᱠᱤᱪᱷᱩ ᱵᱷᱟᱵᱽ ᱢᱩᱨᱛᱤ ᱛᱟᱦᱮᱱᱟ ᱟᱨ ᱟᱵᱚᱣᱟᱜ ᱥᱚᱝᱵᱤᱫᱷᱟᱱ ᱦᱚᱸ ᱚᱱᱠᱟᱱ ᱢᱤᱫᱴᱟᱝ ᱨᱩᱞ ᱢᱮᱱᱟᱜ ᱟᱠᱟᱫᱟ, ᱡᱟᱦᱟᱸ ᱢᱟᱫᱽᱫᱷᱚᱢ ᱛᱮ ᱥᱚᱝᱵᱤᱫᱷᱟᱱ ᱨᱮᱱᱟᱜ ᱨᱩᱞ ᱞᱮᱠᱟᱛᱮ ᱯᱩᱞᱤᱥ ᱟᱢ ᱥᱚᱱᱫᱮᱦᱚ ᱵᱚᱥᱚᱛᱚ ᱥᱮ ᱥᱚᱱᱫᱮᱦᱚᱡᱚᱱᱚᱠ ᱵᱷᱟᱵᱽᱛᱮ ᱟᱢᱮ ᱮᱨᱮᱥᱴ ᱫᱟᱲᱮᱭᱟᱢᱟ, ᱱᱚᱝᱠᱟ ᱦᱚᱸ ᱦᱩᱭᱩᱜᱼᱟ᱾ ᱢᱮᱱᱠᱷᱟᱱ ᱩᱱ ᱫᱚ 24 ᱜᱷᱚᱱᱴᱟ ᱵᱷᱤᱛᱤᱨ ᱛᱮ ᱠᱳᱨᱴ ᱨᱮ ᱵᱟᱭ ᱯᱮᱥ ᱢᱮᱭᱟ᱾ ᱩᱱ ᱫᱚ 3 ᱢᱟᱥ ᱦᱟᱹᱵᱤᱡ ᱡᱮᱞ ᱨᱮᱜᱮᱢ ᱛᱟᱦᱮᱱᱟ, ᱯᱩᱞᱤᱥ ᱦᱮᱯᱟᱡᱚᱛ ᱨᱮᱜᱮᱢ ᱛᱟᱦᱮᱱᱟ᱾ ᱥᱚᱝᱵᱤᱫᱷᱟᱱ ᱨᱮᱱᱟᱜ ᱱᱚᱣᱟ ᱨᱩᱞ ᱠᱤᱱᱛᱩ ᱛᱮᱦᱮᱧ ᱦᱚᱸ ᱢᱮᱱᱟᱜ ᱟᱠᱟᱫᱟ᱾ ᱟᱨ ᱚᱱᱠᱟᱱᱟᱜ ᱜᱷᱚᱴᱚᱱ ᱦᱚᱸ ᱟᱵᱚ ᱵᱚᱱ ᱧᱮᱞ ᱧᱟᱢ ᱟᱠᱟᱫᱟ᱾ ᱛᱤᱦᱤᱧ ᱫᱚ ᱡᱟᱣᱜᱮ ᱚᱱᱟ ᱡᱚᱢᱢᱩ ᱠᱟᱥᱢᱤᱨ ᱨᱮ ᱚᱱᱟ ᱜᱷᱚᱴᱚᱱ ᱵᱚᱱ ᱧᱮᱞ ᱧᱟᱢ ᱟᱠᱟᱫᱟ᱾ ᱟᱨ ᱢᱤᱫ ᱞᱮᱛᱟᱲ ᱜᱮ ᱱᱚᱣᱟ ᱫᱚ ᱦᱩᱭ ᱪᱟᱞᱟᱣ ᱟᱠᱟᱱᱟ᱾ ᱮᱱᱛᱮ ᱠᱷᱟᱱ ᱪᱚᱞᱚ, ᱱᱤᱛ ᱫᱚᱵᱚᱱ ᱧᱮᱞᱟ ᱫᱚᱥᱟᱨ ᱠᱷᱚᱵᱚᱨ᱾ ᱨᱟᱡᱽ ᱠᱩᱱᱫᱽᱨᱟ ᱤᱫᱤ ᱠᱟᱛᱮ ᱢᱟᱨᱟᱝ ᱜᱷᱚᱴᱚᱱ ᱥᱟᱢᱟᱝ ᱨᱮ ᱦᱮᱡ ᱟᱠᱟᱱᱟ᱾ ᱨᱟᱡᱽ ᱠᱩᱱᱫᱽᱨᱟ ᱟᱨ ᱥᱤᱞᱯᱟ ᱥᱮᱴᱤ ᱢᱤᱫ ᱥᱟᱶ ᱢᱩᱢᱵᱟᱭ ᱠᱨᱟᱭᱤᱢ ᱵᱨᱟᱧᱪ ᱨᱮᱱ ᱯᱩᱞᱤᱥ ᱞᱟᱜᱟᱛᱟᱨ 6 ᱜᱷᱚᱱᱴᱟ ᱠᱚ ᱠᱩᱞᱤ ᱠᱩᱯᱞᱤ ᱟᱠᱟᱫ ᱠᱤᱱᱟᱹ᱾ ᱟᱨ ᱱᱚᱣᱟ ᱴᱚᱴᱷᱟ ᱥᱮ ᱱᱚᱣᱟ ᱛᱚᱛᱛᱷᱚ ᱵᱟᱰᱟᱭ ᱞᱟᱹᱜᱤᱫ ᱛᱮ ᱟᱨᱦᱚᱸ ᱚᱠᱚᱭ ᱠᱚ ᱱᱚᱣᱟ ᱥᱟᱞᱟᱜ ᱡᱚᱯᱲᱟᱣ ᱢᱮᱱᱟᱜ ᱟᱠᱟᱫ ᱠᱚᱣᱟ ᱢᱮᱱᱛᱮ᱾ ᱨᱟᱡᱽ ᱠᱩᱱᱫᱽᱨᱟ ᱟᱨ ᱥᱤᱞᱯᱟ ᱥᱮᱴᱤᱭᱟᱜ ᱱᱚᱣᱟ ᱜᱷᱚᱴᱚᱱ ᱛᱤᱦᱤᱧ ᱜᱚᱴᱟ ᱵᱷᱟᱨᱚᱛ ᱫᱤᱥᱚᱢ ᱨᱮᱱ ᱢᱟᱹᱱᱢᱤ ᱴᱷᱮᱱ ᱟᱹᱰᱤ ᱢᱟᱨᱟᱝ ᱢᱤᱫᱴᱟᱝ ᱠᱩᱠᱞᱤᱭ ᱛᱮᱭᱟᱨ ᱟᱠᱟᱫᱟ᱾ ᱪᱮᱫᱟᱜ ᱥᱮ ᱥᱟᱹᱨᱤᱜᱮ ᱠᱤ ᱵᱟᱱᱟ ᱦᱚᱲ ᱜᱮ ᱛᱟᱦᱚᱞᱮ ᱚᱱᱟ ᱵᱞᱩ ᱯᱷᱤᱞᱢ ᱥᱟᱞᱟᱜ ᱡᱚᱯᱲᱟᱣ ᱠᱟᱛᱮ ᱢᱮᱱᱟᱜ ᱠᱤᱱᱟᱹ? ᱟᱹᱰᱤ ᱢᱟᱨᱟᱝ ᱢᱤᱫᱴᱟᱝ ᱠᱩᱠᱞᱤ᱾ ᱮᱱᱛᱮ ᱠᱷᱟᱱ ᱪᱚᱞᱚ, ᱱᱤᱛᱚᱜ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱵᱚᱱ ᱧᱮᱞᱟ ᱵᱟᱹᱲᱛᱤ ᱠᱷᱚᱵᱚᱨ ᱠᱚ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱪᱚᱞᱚ ᱵᱚᱱ ᱧᱮᱞ ᱞᱮᱜᱮ ᱵᱟᱹᱲᱛᱤ ᱠᱷᱚᱵᱚᱨ ᱠᱚ᱾ ᱤᱭᱩᱱᱤᱭᱚᱱ ᱯᱮᱴᱨᱳᱞᱤᱭᱟᱢ ᱢᱤᱱᱤᱥᱴᱟᱨ ᱦᱚᱨᱫᱤᱯ ᱥᱤᱝ ᱞᱟᱹᱭ ᱟᱠᱟᱫᱟᱭ, ᱱᱤᱛ ᱦᱟᱹᱵᱤᱡ ᱛᱮ ᱡᱚᱛᱚ ᱠᱷᱚᱱ ᱡᱟᱹᱥᱛᱤ ᱵᱷᱮᱠᱥᱤᱱ ᱵᱷᱟᱨᱚᱛ ᱠᱚ ᱧᱟᱢ ᱟᱠᱟᱫᱟ ᱟᱨ ᱵᱷᱮᱠᱥᱤᱱ ᱨᱮ ᱥᱟᱱᱟᱢ ᱠᱚ ᱢᱮᱥᱟ ᱠᱟᱛᱮ ᱡᱚᱛᱚ ᱛᱮ 42 ᱠᱳᱴᱤ ᱠᱷᱚᱱᱟᱜ ᱦᱚᱸ ᱡᱟᱹᱥᱛᱤ ᱵᱷᱮᱠᱥᱤᱱ ᱱᱤᱛ ᱵᱷᱟᱨᱚᱛ ᱫᱤᱥᱚᱢ ᱨᱮᱠᱚ ᱧᱟᱢ ᱟᱠᱟᱫᱟ᱾ ᱱᱚᱣᱟ ᱫᱚ ᱢᱤᱫᱴᱟᱝ ᱨᱮᱠᱚᱨᱰ ᱠᱟᱱᱟ ᱡᱮ ᱮᱴᱟᱜ ᱫᱤᱥᱚᱢ ᱠᱷᱚᱱᱟᱜ ᱦᱚᱸ ᱡᱟᱹᱥᱛᱤ ᱵᱷᱮᱠᱥᱤᱱ ᱵᱷᱟᱨᱚᱛ ᱨᱮ ᱦᱩᱭ ᱟᱠᱟᱱᱟ᱾ I'm very satisfied. Not satisfied, I'm very impressed. Look, all this, you know, falsehoods which are being spread on vaccination. See when we started, okay? We developed a vaccine manufacturing capacity indigenously. We have administered more than 42 crore vaccines. People are coming to the center. Half of them are registering online, others are just walking in. I also live in this area. Before I became part of the government, I have so many of my friends, when I ask them, "Have you been vaccinated?" They say, "Yes." What happened? He said, "We just go to the Moti Bagh NDMC center and just walked in, sit down, get vaccinated and come back." BJP ᱨᱮᱱ ᱱᱮᱥᱚᱱᱟᱞ ᱯᱨᱮᱥᱤᱰᱮᱱᱴ ᱡᱮᱯᱤ ᱱᱟᱰᱰᱟ 2 ᱢᱟᱦᱟ ᱞᱟᱹᱜᱤᱫ ᱛᱮ ᱪᱟᱞᱟᱣ ᱟᱠᱟᱱᱟᱭ ᱜᱳᱣᱟ᱾ ᱟᱨ ᱚᱸᱰᱮ ᱜᱳᱣᱟ ᱨᱮ ᱥᱮᱱ ᱠᱟᱛᱮ ᱩᱱᱤ ᱚᱸᱰᱮ ᱠᱷᱚᱱᱟᱜ ᱠᱚ ᱫᱟᱨᱟᱢ ᱠᱮᱫᱮᱭᱟ ᱚᱸᱰᱮᱱᱤᱡ ᱢᱩᱠᱠᱷᱚᱢᱚᱱᱛᱨᱤ ᱟᱨ ᱵᱤᱡᱮᱯᱤ ᱨᱮᱱ ᱯᱨᱮᱥᱤᱰᱮᱱᱴ, ᱱᱩᱠᱤᱱ ᱢᱮᱥᱟ ᱠᱟᱛᱮ ᱥᱟᱶᱛᱮ ᱟᱨᱦᱚᱸ ᱠᱟᱹᱢᱤᱭᱟᱹ ᱠᱚᱠᱚ ᱛᱟᱦᱮᱸ ᱠᱟᱱᱟ᱾ ᱚᱸᱰᱮ ᱥᱮᱱ ᱠᱟᱛᱮ ᱵᱤᱡᱮᱯᱤᱭᱟᱜ ᱚᱯᱷᱤᱥ ᱨᱮᱭ ᱥᱮᱱᱚᱜᱼᱟ ᱟᱨ ᱚᱸᱰᱮ ᱮᱢᱮᱞᱮ ᱠᱳᱨ ᱠᱚᱢᱤᱴᱤ ᱨᱮᱱ ᱠᱟᱹᱢᱤᱭᱟᱹ ᱠᱚ ᱥᱟᱞᱟᱜ ᱥᱮ ᱢᱮᱢᱵᱟᱨ ᱠᱚ ᱥᱟᱞᱟᱜ ᱮ ᱜᱟᱯᱟᱞᱢᱟᱨᱟᱣᱟᱭ᱾ ᱫᱟᱨᱟᱭ ᱠᱟᱱᱟ ᱟᱹᱰᱤ ᱞᱚᱜᱚᱱ ᱢᱟᱪᱷᱟ 2022 ᱨᱮᱱᱟᱜ ᱵᱤᱫᱷᱟᱱ ᱥᱚᱵᱷᱟ ᱵᱟᱪᱷᱱᱟᱣ, ᱚᱱᱟ ᱵᱟᱠᱷᱨᱟ ᱠᱟᱱᱟ ᱟᱸᱥ ᱦᱩᱭᱩᱜ ᱠᱟᱱᱟ ᱥᱮ ᱱᱚᱣᱟ ᱡᱚᱥ ᱠᱟᱱᱟ ᱢᱮᱱᱛᱮ ᱟᱭ ᱩᱢᱟᱹᱱᱚᱜ ᱠᱟᱱᱟ ᱱᱚᱣᱟ ᱡᱮᱯᱤ ᱱᱟᱰᱰᱟᱣᱟᱜ ᱱᱚᱣᱟ ᱫᱟᱬᱟᱱ ᱥᱮᱱ ᱚᱸᱰᱮ᱾ पी नड्डा जी का मैं गोवा के सभी लोगों की तरफ से, गोवा की सरकार की तरफ से मैं स्वागत करता हूँ। 2 दिन का उनका व्यस्त कार्यक्रम, पार्टी का कार्यक्रम लगा हुआ है। पार्टी के कार्यकर्ता का जोश बढ़ा है, इससे निश्चित हमने आगे आने वाले इलेक्शन की तैयारियां स्टार्ट हो चुकी हैं। बहुत दुखद है वो। कल हमारे मुख्यमंत्री सभी इफेक्टेड एरिया में, ज़्यादा से एरिया में वो कल घूमे। आज हमारे डेप्यूटी चीफ मिनिस्टर और एग्रीकल्चर मिनिस्टर भी, उन्होंने भी आज विजिट किया, आज विजिट किया उन्होंने भी। और वो फ्लड इफेक्टेड एरिया के, इसमें हमारे मुख्यमंत्री कल रात को हमारे पंतप्रधान नरेंद्र मोदी जी और हमारे होम मिनिस्टर अमित भाई शाह जी से भी उन्होंने बात की। उन्होंने पूरी जो डिटेल है फ्लड के बारे में, जितना भी नुकसान हुआ है उसके बारे में वो उसने सबसे ऊपर बात की है। ᱨᱳᱰ ᱡᱟᱢ ᱟᱠᱟᱫ ᱦᱚᱲ ᱠᱚ ᱥᱟᱦᱟ ᱚᱠᱛᱚ ᱢᱤᱫ ᱛᱤᱨᱞᱟᱹ ᱠᱚᱱᱥᱴᱮᱵᱚᱞ ᱜᱟᱹᱰᱤ ᱛᱟᱹᱠᱤᱡ ᱛᱮ ᱜᱚᱡ ᱜᱩᱨ ᱮᱱᱟᱭ᱾ ᱟᱨ ᱱᱚᱣᱟ ᱜᱷᱚᱴᱚᱱ ᱫᱚ ᱦᱩᱭ ᱟᱠᱟᱱᱟ ᱵᱤᱦᱟᱨ ᱨᱮᱱᱟᱜ ᱡᱟᱦᱟᱱᱟᱵᱟᱫ ᱴᱚᱴᱷᱟ ᱨᱮ᱾ ᱵᱟᱰᱟᱭ ᱧᱟᱢ ᱟᱠᱟᱱᱟ, ᱡᱟᱹᱨᱩᱢ ᱢᱟᱦᱟ ᱦᱤᱞᱳᱜ ᱜᱳᱵᱤᱱᱫ ᱢᱟᱹᱡᱷᱤ ᱧᱩᱛᱩᱢᱟᱱ ᱢᱤᱫ ᱦᱚᱲ ᱯᱟᱹᱣᱨᱟᱹ ᱟᱹᱠᱷᱨᱤᱧ ᱚᱠᱛᱮ ᱯᱟᱹᱨᱥᱤᱵᱷᱟᱜᱽ ᱯᱩᱞᱤᱥ ᱠᱚ ᱥᱟᱵ ᱞᱮᱫᱮᱭᱟ᱾ ᱟᱨ ᱚᱱᱟ ᱛᱟᱭᱚᱢ ᱥᱟᱵ ᱟᱠᱟᱫᱮ ᱦᱚᱲ ᱱᱟᱜᱟᱨ ᱢᱚᱱᱰᱚᱞ ᱡᱮᱞ ᱠᱚ ᱵᱷᱮᱡᱟ ᱞᱮᱫᱮᱭᱟ᱾ ᱟᱨ ᱚᱱᱟ ᱠᱷᱚᱱ ᱜᱮ ᱡᱟᱹᱨᱩᱢ ᱢᱟᱦᱟ ᱧᱤᱫᱟᱹ ᱫᱚ ᱩᱱᱤ ᱦᱚᱲᱟᱜ ᱜᱚᱡ ᱨᱮᱱᱟᱜ ᱠᱷᱚᱵᱚᱨ ᱥᱟᱢᱟᱝ ᱨᱮ ᱦᱮᱡ ᱟᱠᱟᱱᱟ ᱡᱮ ᱡᱮᱞ ᱵᱷᱤᱛᱤᱨ ᱨᱮᱭ ᱜᱚᱡ ᱟᱠᱟᱱᱟ᱾ ᱟᱨ ᱚᱱᱟ ᱯᱚᱨᱮ ᱜᱮ ᱚᱸᱰᱮ ᱨᱮᱱ ᱢᱟᱹᱱᱢᱤ ᱠᱚ ᱱᱚᱝᱠᱟ ᱠᱚ ᱡᱮᱢ ᱟᱠᱟᱫ ᱛᱟᱦᱮᱸᱫ᱾ ᱟᱨ ᱚᱱᱮ ᱚᱱᱟ ᱜᱷᱚᱴᱚᱱ ᱨᱮ ᱩᱱᱠᱩ ᱢᱟᱹᱱᱢᱤ ᱠᱚ ᱥᱟᱦᱟ ᱚᱠᱛᱚ ᱢᱤᱫᱴᱟᱝ ᱛᱤᱨᱞᱟᱹ ᱠᱚᱱᱥᱴᱮᱵᱚᱞ ᱦᱚᱸ ᱜᱟᱹᱰᱤ ᱛᱟᱹᱠᱤᱡ ᱛᱮᱭ ᱜᱚᱡ ᱜᱩᱨ ᱮᱱᱟ᱾ ᱴᱳᱠᱤᱭᱳ ᱚᱞᱤᱢᱯᱤᱠ ᱨᱮ ᱛᱮᱭᱟᱨ ᱠᱮᱫᱟᱭ ᱱᱟᱜᱟᱢ ᱢᱤᱨᱟᱵᱟᱭ ᱪᱟᱱᱩ᱾ ᱣᱮᱴ ᱞᱤᱯᱷᱴᱤᱝ ᱨᱮᱱᱟᱜ 49 ᱠᱮᱡᱤ ᱠᱮᱴᱟᱜᱚᱨᱤ ᱨᱮ ᱢᱤᱨᱟᱵᱟᱭ ᱪᱟᱱᱩ ᱥᱤᱞᱵᱷᱟᱨ ᱢᱮᱰᱮᱞ ᱧᱟᱢ ᱠᱮᱫᱟᱭ᱾ ᱯᱤᱮᱢ ᱱᱚᱨᱮᱱᱫᱨᱚ ᱢᱳᱫᱤ ᱥᱟᱹᱜᱩᱱ ᱵᱮᱣᱨᱟᱭ ᱪᱟᱞ ᱟᱫᱮᱭᱟ ᱡᱤᱛᱠᱟᱹᱨᱤᱭᱟᱹ ᱢᱤᱨᱟᱵᱟᱭ ᱪᱟᱱᱩ᱾ माननीय प्रधानमंत्री मोदी जी और समस्त भारत की जनता की ओर से मैं मीराबाई चानू जी को बहुत बहुत बधाई और बहुत बहुत धन्यवाद देना चाहता हूं। पहला ही दिन और रजत पदक जीतकर आपने 135 करोड़ भारतीयों के चेहरे पर एक मुस्कान लाई है। A big thank you to you. आपने न केवल देश के लिए रजत पदक जीता है, आपने देश के बाकी खिलाड़ियों को प्रेरणा देने का काम भी किया है। पहले दिन मेडल जीतकर उम्मीदों को बढ़ाया है। बाकी खिलाड़ियों को भी और बल मिलेगा और ताकत मिलेगी और मुझे पूर्ण विश्वास है, इस ओलंपिक्स में, टोक्यो ओलंपिक्स में भारत के बाकी खिलाड़ी भी आपकी राह चलकर और इतिहास बनाएंगे। ᱢᱟ ᱮᱱᱠᱷᱟᱱ ᱱᱤᱛ ᱫᱚ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾